ᱚᱱᱟ ᱞᱮᱠᱟ ᱛᱮᱜᱮ ᱦᱟᱸᱜ ᱢᱤᱴᱷᱩᱱ ᱢᱩᱨᱢᱩ ᱮᱨᱮᱥᱴ ᱮᱱᱟᱭ᱾ ᱢᱮᱱᱠᱷᱟᱱ ᱩᱱᱠᱩᱣᱟᱜ ᱫᱟᱹᱵᱤ ᱦᱚᱸ ᱱᱚᱣᱟ ᱦᱚᱸ ᱢᱮᱱᱟᱜᱼᱟ ᱡᱮ ᱯᱷᱟᱸᱥᱤ ᱨᱮᱱᱟᱜ᱾ ᱛᱟᱦᱚᱞᱮ ᱪᱮᱫ ᱢᱤᱴᱷᱩᱱ ᱢᱩᱨᱢᱩᱣᱟᱜ ᱯᱷᱟᱸᱥᱤ ᱦᱩᱭᱩᱜ ᱛᱟᱭᱟ? ᱫᱤᱥᱚᱢ ᱦᱚᱲ ᱵᱟᱲᱟᱭ ᱥᱟᱱᱟ ᱠᱚᱣᱟ, ᱡᱟᱦᱟᱸ ᱞᱮᱠᱟ ᱫᱚ ᱢᱤᱴᱷᱩᱱ ᱵᱟᱹᱵᱩ ᱫᱚ ᱟᱡ ᱟᱡᱛᱮ ᱥᱟᱵ ᱪᱚᱭᱮᱱᱟᱭ ᱥᱮ ᱡᱟᱦᱟᱸᱭ ᱠᱚ ᱥᱟᱵ ᱪᱚ ᱠᱮᱫᱮᱭᱟ ᱪᱷᱚᱞᱚᱱᱟ ᱟᱛᱮ? ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱵᱚᱱ ᱠᱟᱛᱷᱟᱜ ᱞᱟᱹᱜᱤᱫ ᱡᱟᱦᱟᱸ ᱫᱚ ᱥᱚᱵᱚᱝ ᱢᱩᱞᱩᱠ ᱨᱮᱱᱟᱜ ᱜᱷᱚᱴᱱᱟ ᱤᱫᱤ ᱠᱟᱛᱮ᱾ ᱡᱟᱦᱟᱸ ᱞᱮᱠᱟ ᱥᱚᱵᱚᱝ ᱢᱩᱞᱩᱠ ᱨᱮ ᱡᱟᱦᱟᱸ ᱫᱚ ᱚᱧᱪᱚᱞ ᱚᱯᱷᱤᱥ ᱨᱮ ᱚᱞᱪᱤᱠᱤ ᱚᱞ ᱠᱚ ᱯᱩᱪᱷᱟᱹᱣ ᱠᱮᱫᱟ, ᱚᱱᱟ ᱥᱟᱶᱛᱮ ᱟᱭᱳ ᱦᱚᱲ ᱪᱮᱛᱟᱱ ᱨᱮ ᱱᱟᱦᱟᱪᱟᱨ, ᱚᱱᱟ ᱥᱟᱶᱛᱮ ᱢᱤᱫᱴᱟᱝ ᱞᱚᱫᱷᱟ ᱜᱤᱫᱽᱨᱟᱹ ᱠᱚ ᱫᱟᱞ ᱜᱚᱡ ᱠᱮᱫᱮᱭᱟ ᱠᱚ᱾ ᱱᱚᱣᱟ ᱠᱚ ᱤᱫᱤ ᱠᱟᱛᱮᱫ ᱜᱮ ᱥᱚᱵᱚᱝ ᱢᱩᱞᱩᱠ ᱨᱤᱱᱤᱡ ᱢᱩᱞᱩᱠ ᱯᱟᱨᱜᱟᱱᱟ ᱵᱟᱵᱟ ᱠᱚ ᱡᱮᱦᱮᱞ ᱠᱮᱫᱮᱭᱟ, ᱱᱚᱣᱟ ᱞᱟᱦᱟ ᱨᱮᱦᱚᱸᱧ ᱵᱟᱲᱟᱭ ᱦᱚᱪᱚ ᱟᱠᱟᱫ ᱵᱚᱱᱟ᱾ ᱢᱮᱱᱠᱷᱟᱱ ᱱᱚᱣᱟ ᱠᱚ ᱤᱫᱤ ᱠᱟᱛᱮ ᱜᱮ ᱠᱷᱚᱲᱚᱜᱽᱯᱩᱨ ᱛᱚᱞᱞᱟᱴ ᱥᱟᱶ ᱵᱚᱱ ᱠᱟᱛᱷᱟᱜ ᱟᱵᱚᱱ, ᱛᱚᱞᱞᱟᱴ ᱯᱟᱨᱜᱟᱱᱟ ᱵᱟᱵᱟ ᱥᱟᱶ᱾ ᱠᱷᱚᱲᱚᱜᱽᱯᱩᱨ ᱛᱚᱞᱞᱟᱴ ᱯᱟᱨᱜᱟᱱᱟ ᱵᱟᱵᱟ ᱱᱚᱣᱟ ᱠᱚ ᱤᱫᱤ ᱠᱟᱛᱮ ᱪᱮᱫ ᱠᱤᱱ ᱢᱮᱱᱟ? ᱮᱱᱠᱷᱟᱱ ᱱᱤᱛ ᱟᱵᱚ ᱥᱟᱶᱛᱮ ᱯᱷᱳᱱ ᱠᱚᱞ ᱨᱮ ᱢᱮᱱᱟᱜ ᱠᱤᱱᱟ ᱠᱷᱚᱲᱚᱜᱽᱯᱩᱨ ᱛᱚᱞᱞᱟᱴ ᱯᱟᱨᱜᱟᱱᱟ ᱵᱟᱵᱟ᱾ ᱛᱚ ᱫᱮᱞᱟ ᱮᱱᱠᱷᱟᱱ ᱵᱚᱱ ᱵᱟᱲᱟᱭ ᱞᱮᱜᱮ ᱵᱤᱥᱛᱟᱨᱤᱛᱚ ᱯᱟᱨᱜᱟᱱᱟ ᱵᱟᱵᱟ ᱛᱟᱹᱠᱤᱱ ᱪᱮᱫ ᱠᱤᱱ ᱢᱮᱱ ᱮᱫᱟ᱾ ᱯᱟᱨᱜᱟᱱᱟ ᱵᱟᱵᱟ ᱡᱚᱦᱟᱨ᱾ ᱦᱮᱸ, ᱡᱚᱦᱟᱨ ᱜᱮ, ᱡᱚᱦᱟᱨ ᱜᱮ᱾ ᱡᱟᱦᱟᱸ ᱞᱮᱠᱟ ᱦᱟᱸᱜ ᱱᱤᱛᱚᱜ ᱮᱴᱟᱜ ᱮᱴᱟᱜ ᱱᱤᱭᱩᱡᱽ ᱠᱚᱛᱮ ᱡᱟᱦᱟᱸ ᱞᱮᱠᱟ ᱵᱟᱲᱟᱭᱚᱜ ᱠᱟᱱᱟ, ᱡᱟᱦᱟᱸ ᱥᱚᱵᱚᱝ ᱨᱮ ᱢᱤᱫᱴᱟᱝ ᱜᱷᱚᱴᱚᱱᱟ ᱢᱟᱨᱟᱝ ᱧᱚᱜᱟᱜ ᱜᱮ ᱜᱷᱚᱴᱟᱣ ᱟᱠᱟᱱᱟ ᱦᱟᱸᱜ, ᱟᱫᱚ ᱚᱱᱟ ᱞᱮᱠᱟᱛᱮ ᱡᱟᱦᱟᱸ ᱞᱮᱠᱟ ᱢᱩᱞᱩᱠ ᱯᱟᱨᱜᱟᱱᱟ ᱠᱚ ᱡᱮᱦᱮᱞ ᱟᱠᱟᱫᱮᱭᱟ, ᱟᱫᱚ ᱚᱱᱟ ᱠᱚ ᱤᱫᱤ ᱠᱟᱛᱮ ᱟᱹᱵᱤᱱᱟᱜ ᱩᱭᱦᱟᱹᱨ ᱫᱷᱟᱨᱟ ᱚᱠᱟ ᱞᱮᱠᱟ? ᱦᱳᱭ, ᱟᱫᱚ ᱦᱟᱸᱜ ᱡᱟᱦᱟᱸ ᱠᱚ ᱡᱮᱦᱮᱞ ᱟᱠᱟᱫᱮᱭᱟ, ᱟᱫᱚ ᱚᱱᱟ ᱨᱮᱱᱟᱜ ᱚᱡᱮ ᱴᱟᱜ ᱧᱮᱞ ᱦᱩᱭᱩᱜᱼᱟ᱾ ᱚᱡᱮ ᱫᱚ ᱦᱟᱸᱜ ᱱᱚᱝᱠᱟᱱᱟᱜ ᱠᱟᱱᱟ ᱡᱮ ᱚᱱᱮ 13 ᱛᱟᱹᱨᱤᱠᱷ ᱡᱟᱦᱟᱸ ᱢᱤᱫᱴᱟᱝ ᱰᱮᱯᱩᱴᱮᱥᱚᱱ ᱦᱟᱸᱜ ᱥᱚᱭ ᱥᱟᱯᱲᱟᱣ ᱞᱮᱫ ᱛᱮ ᱢᱤᱴᱷᱩᱱ ᱵᱟᱹᱵᱩ᱾ ᱮᱠᱟᱞ᱾ ᱟᱫᱚ ᱚᱱᱟ ᱰᱮᱯᱩᱴᱮᱥᱚᱱ ᱨᱮᱜᱮ ᱥᱳᱥᱟᱞ ᱢᱤᱰᱤᱭᱟ ᱨᱮᱯᱮ ᱧᱮᱞ ᱟᱠᱟᱜᱼᱟ ᱡᱮ ᱟᱵᱚ ᱠᱚᱨᱮᱱ ᱦᱚᱲ ᱜᱮ ᱢᱟᱱᱮ ᱡᱟᱹᱥᱛᱤ ᱠᱟᱭᱛᱮ ᱡᱟᱦᱟᱸ ᱯᱚᱧᱪᱟᱭᱮᱛ ᱚᱯᱷᱤᱥ ᱠᱟᱱᱟ, ᱚᱱᱟ ᱦᱟᱸᱜ ᱠᱚ ᱢᱟᱱᱮ ᱫᱟᱞ ᱟᱠᱟᱜᱼᱟ, ᱨᱟᱹᱯᱩᱫ ᱟᱠᱟᱜᱼᱟ ᱠᱚ, ᱠᱚᱢᱯᱤᱭᱩᱴᱟᱨ, CCTV camera ᱠᱚ, ᱛᱟᱯᱚᱨᱮ ᱮᱢᱟᱱ ᱛᱮᱱᱟᱜ ᱱᱚᱛᱷᱤ ᱡᱟᱦᱟᱸ ᱠᱚ ᱛᱟᱦᱮᱸ ᱠᱟᱱᱟ ᱦᱟᱸᱜ, ᱚᱱᱟ ᱠᱚ ᱫᱷᱚᱨᱟᱣ ᱜᱚᱫ ᱟᱠᱟᱜᱼᱟ ᱠᱚ᱾ ᱮᱠᱟᱞ᱾ ᱟᱫᱚ ᱦᱟᱸᱜ ᱯᱟᱨᱜᱟᱱᱟ ᱵᱟᱵᱟ, ᱢᱤᱫ ᱩᱰᱟᱹᱝ ᱱᱚᱰᱮ ᱦᱟᱸᱜ ᱡᱟᱦᱟᱸ ᱞᱮᱠᱟ ᱢᱤᱴᱷᱩᱱ ᱵᱟᱹᱵᱩ ᱞᱟᱹᱭ ᱫᱟᱭ ᱡᱮ ᱚᱱᱟ ᱢᱟᱛᱚ ᱦᱟᱸᱜ ᱨᱟᱡᱽᱟᱹᱨᱤ ᱨᱤᱱ ᱠᱚ ᱨᱟᱹᱯᱩᱫ ᱟᱠᱟᱫᱟ ᱠᱚ, ᱯᱟᱨᱜᱟᱱᱟ ᱢᱚᱦᱚᱞ ᱠᱷᱚᱱᱟᱜ ᱢᱟ ᱡᱟᱦᱟᱸᱭ ᱵᱟᱠᱚ ᱨᱟᱹᱯᱩᱫ ᱟᱠᱟᱫᱟ᱾ ᱟᱫᱚ ᱦᱮᱸ, ᱟᱫᱚ ᱚᱱᱟ ᱠᱟᱛᱷᱟ ᱫᱚ ᱦᱟᱸᱜ ᱪᱮᱫ ᱞᱮᱠᱟᱱᱟᱜ ᱠᱟᱱᱟ, ᱟᱸᱡᱚᱢ ᱵᱤᱱ᱾ ᱟᱫᱚ ᱱᱚᱣᱟ ᱠᱚ ᱵᱟᱲᱟᱭ ᱫᱟᱨᱟᱭ ᱛᱮ ᱯᱷᱮᱰᱟᱛ ᱠᱷᱚᱱᱟᱜ ᱟᱸᱡᱚᱢ ᱞᱮᱠᱷᱟᱱ ᱫᱚ ᱛᱟᱦᱚᱞᱮ ᱠᱞᱤᱭᱟᱨ ᱠᱚᱜ ᱟᱢ᱾ ᱟᱫᱚ ᱱᱚᱰᱮ ᱫᱚ ᱦᱟᱸᱜ ᱟᱵᱚᱨᱮᱱ ᱡᱟᱦᱟᱸ ᱯᱟᱨᱜᱟᱱᱟ ᱵᱟᱵᱟ ᱛᱟᱠᱚ ᱠᱚ ᱦᱮᱡ ᱞᱮᱱᱟ, ᱦᱮᱸ, ᱦᱮᱸ᱾ ᱱᱚᱣᱟ ᱱᱩᱠᱩ ᱯᱟᱨᱜᱟᱱᱟ ᱵᱟᱵᱟ ᱛᱟᱠᱚ ᱟᱵᱚ ᱰᱮᱯᱩᱴᱮᱥᱚᱱ ᱵᱟᱠᱷᱨᱟ ᱛᱮ ᱡᱟᱦᱟᱸ ᱞᱮᱠᱟ ᱥᱚᱭ ᱥᱟᱯᱲᱟᱣ ᱨᱮᱱᱟᱜ ᱫᱚᱨᱠᱟᱨ ᱛᱟᱦᱮᱸ ᱠᱟᱱᱟ, ᱮᱠᱟᱞ᱾ ᱟᱫᱚ ᱚᱱᱟ ᱨᱮ ᱦᱟᱸᱜ ᱠᱟᱹᱴᱤᱡ ᱛᱨᱩᱴᱤ ᱦᱩᱭ ᱜᱚᱫ ᱟᱠᱟᱱᱟ᱾ ᱦᱮᱸ᱾ ᱟᱨ ᱚᱱᱟᱨᱮ ᱛᱨᱩᱴᱤ ᱵᱚᱞᱛᱮ ᱞᱤᱰᱟᱨᱥᱤᱯ ᱨᱮᱱᱟᱜ ᱢᱤᱫᱴᱟᱝ ᱠᱟᱹᱡ ᱯᱨᱚᱵᱞᱮᱢ ᱦᱩᱭ ᱟᱠᱟᱱᱟ᱾ ᱟᱨ ᱱᱤᱱᱟᱹᱜ ᱜᱟᱱ ᱦᱚᱲ ᱠᱚ ᱦᱤᱡᱩᱜᱼᱟ, ᱱᱚᱣᱟ ᱫᱚ ᱦᱟᱸᱜ ᱯᱟᱨᱜᱟᱱᱟ ᱵᱟᱵᱟ ᱦᱚᱸ ᱵᱟᱭ ᱟᱭ ᱩᱢᱟᱹᱱ ᱫᱟᱲᱮᱭᱟᱜ ᱛᱟᱦᱮᱱᱟ᱾ ᱟᱨ ᱢᱤᱫᱴᱟᱝ ᱦᱩᱭᱩᱜ ᱠᱟᱱᱟ ᱱᱚᱰᱮ ᱢᱩᱫᱽᱫᱟ ᱠᱟᱛᱷᱟ ᱡᱟᱦᱟᱸ ᱛᱟᱦᱮᱸ ᱠᱟᱱᱟ, ᱡᱮ ᱢᱤᱴᱷᱩᱱ ᱵᱟᱹᱵᱩᱣᱟᱜ ᱡᱟᱦᱟᱸ ᱩᱛᱱᱟᱹᱣ ᱵᱟᱠᱷᱨᱟ ᱛᱮ, ᱡᱟᱦᱟᱸ ᱟᱡᱟᱜ ᱧᱩᱛᱩᱢ, ᱢᱟᱱᱮ, ᱫᱤᱥᱚᱢ ᱡᱟᱠᱟᱛ ᱯᱟᱥᱱᱟᱜ ᱠᱟᱱ ᱫᱚ, ᱱᱚᱣᱟ ᱯᱟᱥᱱᱟᱣ ᱨᱮ ᱟᱭᱢᱟ ᱠᱤᱪᱷᱩ ᱦᱚᱲ ᱚᱠᱟ ᱨᱮᱪᱚ, ᱢᱟᱱᱮ, ᱢᱚᱱᱮ ᱟᱹᱲᱤᱥ ᱠᱚᱥᱴᱚ ᱠᱚ ᱵᱩᱡᱷᱟᱹᱣ ᱮᱫᱟ᱾ ᱪᱮᱫᱟᱜ ᱥᱮ ᱵᱟᱝᱟ, ᱢᱤᱴᱷᱩᱱ ᱵᱟᱹᱵᱩᱣᱟᱜ ᱮᱞᱟᱠᱟ ᱨᱮ ᱡᱟᱦᱟᱸ ᱞᱮᱱ ᱠᱚ ᱢᱮᱱᱟᱜᱼᱟ, ᱚᱱᱟ ᱞᱮᱱ ᱠᱚ, ᱢᱟᱱᱮ, ᱫᱟᱞᱟᱞ ᱢᱟᱨᱯᱷᱚᱛ ᱟᱠᱷᱨᱤᱧ ᱦᱚᱪᱚ ᱨᱮᱱᱟᱜ ᱡᱟᱦᱟᱸ ᱢᱤᱫᱴᱟᱝ ᱪᱚᱠᱨᱟᱱᱛᱚ ᱛᱟᱦᱮᱸ ᱠᱟᱱᱟ ᱵᱟ ᱢᱮᱱᱟᱜᱼᱟ᱾ ᱟᱫᱚ ᱢᱤᱴᱷᱩᱱ ᱵᱟᱹᱵᱩ ᱫᱚ ᱟᱹᱰᱤ ᱥᱚᱛ ᱯᱚᱨᱟᱭᱚᱱ, ᱱᱮᱭ ᱱᱤᱥᱴᱟ, ᱨᱮᱸᱜᱮᱡ ᱦᱚᱲ ᱨᱤᱱᱤᱡ ᱫᱚᱨᱚᱫᱤ, ᱢᱟᱱᱮ, ᱜᱚᱨᱤᱵᱮᱨ ᱨᱚᱵᱤᱱ ᱦᱩᱰ ᱫᱤᱠᱩ ᱛᱮ ᱞᱟᱹᱭ ᱞᱮᱠᱷᱟᱱ ᱫᱚ ᱦᱟᱸᱜ᱾ ᱦᱮᱸ ᱥᱮ? ᱟᱫᱚ ᱦᱚᱸᱜᱼᱚ ᱱᱚᱝᱠᱟᱱᱤᱡ ᱯᱟᱨᱜᱟᱱᱟ ᱵᱟᱵᱟ ᱚᱸᱰᱮ ᱛᱟᱦᱮᱸ ᱢᱮᱱᱟᱭᱟ᱾ ᱟᱫᱚ ᱚᱱᱠᱟ ᱞᱮᱠᱟᱛᱮ ᱠᱤᱪᱷᱩ, ᱢᱟᱱᱮ, ᱡᱟᱦᱟᱸ ᱴᱟᱠᱟ ᱯᱩᱭᱥᱟᱹ ᱞᱳᱵᱷ ᱞᱟᱞᱚᱪ ᱢᱟᱹᱱᱢᱤᱭᱟᱜ ᱢᱟ ᱢᱮᱱᱟᱜ ᱜᱮᱭᱟ᱾ ᱟᱫᱚ ᱦᱚᱸᱜᱼᱚ ᱱᱚᱝᱠᱟᱱ ᱠᱚᱦᱚᱸ ᱠᱤᱪᱷᱩ, ᱤᱧᱟᱹᱜ ᱫᱷᱟᱨᱚᱱᱟ ᱛᱮ ᱵᱟ ᱩᱭᱦᱟᱹᱨ ᱛᱮ, ᱢᱤᱴᱷᱩᱱ ᱵᱟᱹᱵᱩ ᱠᱚ ᱰᱩᱵᱩᱡ ᱠᱮᱫᱮᱭᱟ᱾ ᱠᱟᱨᱚᱱ ᱟᱪᱪᱷᱟ, ᱩᱱᱠᱩ ᱫᱚ ᱦᱟᱸᱜ ᱯᱟᱨᱜᱟᱱᱟ ᱢᱚᱦᱚᱞ ᱵᱷᱤᱛᱤᱨ ᱨᱮᱜᱮ ᱥᱮ ᱮᱴᱟᱜ ᱠᱷᱚᱡ ᱠᱚ ᱰᱩᱵᱩᱡ ᱠᱮᱫᱮᱭᱟ? ᱟᱫᱚ ᱪᱮᱫ ᱞᱮᱠᱟᱧ ᱞᱟᱹᱭᱟ ᱞᱟᱹᱭ ᱢᱮᱥᱮ, ᱱᱚᱣᱟ ᱱᱤᱭᱩᱡᱽ ᱞᱮᱱᱠᱷᱟᱱ ᱜᱮᱛᱚ ᱵᱮᱯᱟᱨ ᱠᱟᱱᱟ᱾ ᱟᱫᱚ ᱚᱲᱟᱜ ᱨᱮᱱᱟᱜ ᱠᱟᱛᱷᱟ ᱠᱚ ᱱᱤᱭᱩᱡᱽ ᱛᱟᱞᱟᱛᱮ ᱩᱪᱷᱟᱹᱱ ᱠᱚᱫᱚ ᱦᱟᱸᱜ ᱫᱚᱢᱮ ᱵᱟᱝ ᱱᱟᱯᱟᱭᱟ᱾ ᱛᱚᱵᱮ ᱚᱸᱰᱮ ᱡᱟᱦᱟᱸᱭ ᱞᱟᱹᱭᱮᱜᱼᱟ, ᱱᱤᱥᱪᱳᱭ ᱦᱟᱸᱜ ᱵᱤᱱ ᱵᱩᱡᱷᱟᱹᱣ ᱫᱟᱲᱮᱭᱟᱜ ᱠᱟᱱ ᱜᱮᱭᱟ᱾ ᱢᱮᱱᱟᱜ ᱠᱚᱣᱟ, ᱟᱫᱚ ᱤᱱ ᱰᱤᱴᱮᱞ ᱡᱩᱫᱤ ᱱᱚᱰᱮᱧ ᱞᱟᱹᱭᱟ ᱦᱟᱸᱜ, ᱟᱫᱚ ᱡᱟᱦᱟᱸᱭ ᱠᱚ ᱦᱟᱸᱜ, ᱢᱟᱱᱮ, ᱱᱚᱝᱠᱟᱱ ᱪᱤᱱᱛᱟᱹ ᱵᱷᱟᱵᱽᱱᱟ ᱨᱮᱱ ᱠᱟᱱᱟ ᱠᱚ, ᱤᱭᱟᱹ ᱨᱮᱱ ᱠᱟᱱᱟ ᱠᱚ, ᱩᱱᱠᱩ ᱜᱮ ᱦᱟᱸᱜ ᱟᱨᱚ ᱠᱚ ᱟᱹᱲᱤᱥᱚᱜᱼᱟ᱾ ᱞᱟᱹᱭᱟᱠᱚ ᱦᱟᱸᱜ ᱱᱚᱝᱠᱟ ᱯᱟᱨᱜᱟᱱᱟ ᱵᱟᱵᱟ ᱜᱮ ᱞᱟᱹᱞᱟᱹᱭ ᱠᱟᱱᱟ᱾ ᱮᱵᱚᱝ ᱠᱤᱪᱷᱩ ᱫᱚ ᱪᱟᱞᱟᱣ ᱞᱮᱱ ᱜᱮᱭᱟ ᱠᱚ ᱟᱵᱚᱨᱮᱱ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱛᱚᱵᱮ ᱱᱚᱣᱟ ᱦᱚᱸ ᱥᱟᱹᱨᱤ ᱠᱟᱛᱷᱟ ᱠᱟᱱᱟ ᱡᱮ ᱚᱸᱰᱮ ᱨᱟᱡᱽᱟᱹᱨᱤ ᱵᱟᱭᱟᱨ ᱠᱚᱦᱚᱸ ᱡᱟᱦᱟᱸ ᱠᱚ ᱛᱟᱦᱮᱸ ᱠᱟᱱᱟ, ᱩᱱᱠᱩ ᱦᱚᱸ ᱠᱤᱱᱛᱩ ᱢᱤᱴᱷᱩᱱ ᱵᱟᱹᱵᱩ ᱫᱚ ᱫᱚᱢᱮ ᱫᱚ ᱦᱟᱸᱜ ᱵᱟᱠᱚ ᱥᱤᱵᱤᱞ ᱠᱮᱭᱟ᱾ ᱦᱮᱸ ᱥᱮ? ᱟᱫᱚ ᱩᱱᱠᱩ ᱦᱚᱸ ᱢᱤᱫᱴᱟᱝ ᱛᱟᱠ ᱨᱮᱠᱚ ᱛᱟᱦᱮᱸ ᱠᱟᱱᱟ, ᱱᱚᱝᱠᱟᱱᱟᱜ, ᱢᱟᱱᱮ, ᱥᱩᱡᱳᱜᱽ ᱟᱠᱚ ᱢᱩᱫᱽ ᱠᱚᱨᱮ ᱦᱚᱸ ᱦᱮᱡ ᱞᱮᱱᱟ᱾ ᱟᱫᱚ ᱱᱚᱣᱟ ᱠᱚᱨᱮ ᱦᱚᱸ ᱨᱟᱡᱽᱟᱹᱨᱤ ᱵᱟᱭᱟᱨ ᱨᱮᱱ ᱠᱤᱪᱷᱩ ᱦᱚᱲ ᱦᱚᱸ ᱛᱟᱦᱮᱸ ᱨᱮᱠᱚ ᱛᱟᱦᱮᱸ ᱫᱟᱲᱮᱭᱟᱜ ᱜᱮᱭᱟ, ᱵᱟᱝ ᱫᱚ ᱵᱟᱝ᱾ ᱛᱚ ᱤᱧ ᱫᱚ ᱱᱚᱣᱟ ᱜᱤᱧ ᱞᱟᱹᱭᱟ, ᱢᱤᱴᱷᱩᱱ ᱵᱟᱹᱵᱩ ᱫᱚ ᱢᱤᱫᱴᱟᱝ ᱪᱚᱠᱨᱚ ᱵᱷᱩᱣᱟᱹ ᱨᱮᱠᱚ ᱯᱷᱟᱸᱥᱟᱣ ᱠᱮᱫᱮᱭᱟ᱾ ᱚᱱᱟ ᱨᱮᱫᱚ ᱟᱵᱚᱨᱮᱱ ᱠᱚᱜᱮ ᱟᱫᱚ ᱦᱟᱸᱜ ᱞᱟᱹᱭ, ᱟᱫᱚ ᱱᱤᱭᱩᱡᱽ ᱫᱚ ᱱᱤᱭᱩᱡᱽ ᱠᱟᱱᱟ ᱥᱮ, ᱞᱟᱹᱭ ᱞᱮᱠᱷᱟᱱ ᱫᱚ ᱚᱲᱮᱡ ᱛᱚᱲᱯᱟᱛ ᱞᱟᱹᱭ ᱞᱮᱠᱷᱟᱱ ᱛᱚᱵᱮ ᱵᱷᱟᱜᱮᱭᱟ᱾ ᱟᱨ ᱟᱢᱛᱟ ᱟᱢᱛᱟ ᱞᱟᱹᱭ ᱞᱮᱠᱷᱟᱱ ᱦᱚᱸ, ᱪᱮᱫᱟᱜ ᱥᱮ ᱵᱟᱝ ᱟᱵᱚᱨᱮᱱ ᱠᱤᱪᱷᱩ ᱯᱟᱨᱜᱟᱱᱟ ᱵᱟᱵᱟ ᱠᱚᱜᱮ ᱡᱟᱦᱟᱸᱭ ᱢᱤᱴᱷᱩᱱ ᱵᱟᱹᱵᱩ ᱦᱟᱸᱜ ᱮ ᱱᱮᱣᱛᱟ ᱞᱮᱫ ᱠᱚᱫᱚᱭ, ᱦᱮᱸ᱾ ᱡᱮ ᱱᱚᱝᱠᱟᱱ ᱟᱱᱫᱳᱞᱚᱱ ᱨᱮ ᱠᱟᱹᱡ ᱜᱚᱲᱚ ᱥᱚᱯᱚᱦᱚᱫ ᱤᱢᱟᱹᱧ ᱯᱮ᱾ ᱟᱫᱚ ᱚᱱᱠᱟᱱ ᱠᱚ ᱯᱟᱨᱜᱟᱱᱟ ᱵᱟᱵᱟ ᱢᱤᱴᱷᱩᱱ ᱠᱚ ᱢᱮᱛᱟᱭ ᱠᱟᱱᱟ, ᱦᱮᱸ, ᱪᱟᱞᱟᱣ ᱫᱟᱲᱮᱭᱟᱜᱼᱟ ᱞᱮ, ᱠᱤᱱᱛᱩ ᱟᱞᱮ ᱢᱟᱱᱮ ᱫᱟᱞ ᱛᱟᱯᱟᱢ ᱨᱟᱹᱯᱩᱫ ᱨᱮᱱᱟᱜ ᱡᱩᱫᱤ ᱫᱟᱣ ᱮᱢ ᱮᱢᱟ ᱞᱮᱭᱟ, ᱛᱚᱵᱮ ᱞᱮ ᱪᱟᱞᱟᱜᱼᱟ᱾ ᱦᱮᱸ, ᱟᱞᱮ ᱛᱩᱧ ᱦᱚᱪᱚ ᱟᱞᱮ ᱢᱮ, ᱦᱚᱸᱜᱼᱚ ᱱᱚᱝᱠᱟᱱ ᱢᱤᱫᱴᱟᱝ ᱠᱟᱛᱷᱟ ᱠᱚ᱾ ᱢᱤᱫ ᱦᱚᱲ ᱯᱟᱨᱜᱟᱱᱟ ᱵᱟᱵᱟ ᱢᱤᱫᱴᱟᱝ ᱯᱨᱚᱵᱞᱮᱢ ᱠᱷᱟᱹᱛᱤᱨ ᱱᱮᱣᱛᱟᱭ ᱢᱮᱭᱟ, ᱟᱨ ᱟᱡ ᱡᱩᱫᱤ ᱱᱚᱝᱠᱟ ᱥᱚᱨᱛᱚᱢ ᱮᱢᱟᱭᱟ ᱵᱟᱢ ᱢᱮᱛᱟᱭᱟ, ᱛᱟᱦᱚᱞᱮ ᱫᱚ ᱩᱱᱤ ᱡᱟᱦᱟᱸ ᱟᱡᱟᱜ ᱚᱱᱛᱚᱨ ᱨᱮ ᱡᱩᱞᱩᱜ ᱠᱟᱱ ᱥᱮᱸᱜᱮᱞ, ᱚᱱᱟ ᱫᱚ ᱟᱨᱦᱚᱸ ᱠᱟᱹᱡ ᱡᱟᱹᱥᱛᱤ ᱧᱚᱜ ᱜᱮ ᱡᱩᱞᱩᱜᱼᱟ ᱥᱮ᱾ ᱮᱠᱟᱞ, ᱛᱚ ᱮᱠᱟᱞ᱾ ᱮᱜᱨᱮᱥᱤᱵᱷ ᱢᱳᱢᱮᱱᱴ ᱴᱟᱜ ᱟᱨᱦᱚᱸ ᱡᱟᱹᱥᱛᱤᱜᱼᱟ᱾ ᱟᱫᱚ ᱦᱚᱸᱜᱼᱚ ᱱᱚᱝᱠᱟᱱᱟᱜ ᱠᱤᱪᱷᱩ ᱟᱵᱚ ᱠᱚᱨᱮᱱ ᱠᱚᱣᱟᱜ ᱠᱟᱛᱷᱟ, ᱦᱮᱸ, ᱟᱨ ᱟᱭᱰᱤ ᱠᱚ ᱵᱚᱞᱚ ᱨᱮᱱᱟᱜ ᱠᱟᱛᱷᱟ, ᱢᱟᱱᱮ ᱡᱷᱚᱛᱚ ᱨᱚᱠᱚᱢ ᱛᱮᱜᱮ ᱤᱧ ᱫᱩᱧ ᱞᱟᱹᱭᱟ, ᱢᱤᱴᱷᱩᱱ ᱵᱟᱹᱵᱩ ᱡᱟᱦᱟᱸ ᱠᱟᱹᱢᱤ ᱦᱚᱨᱟᱭ ᱳᱥᱤ ᱥᱟᱦᱮᱵᱽ ᱟᱨ ᱤᱭᱟᱹ ᱥᱟᱞᱟᱜ ᱡᱷᱚᱛᱚ ᱜᱮᱞᱮ ᱨᱚᱯᱚᱲ ᱞᱮᱱ ᱛᱟᱦᱮᱸᱫ᱾ ᱢᱤᱴᱷᱩᱱ ᱦᱚᱸᱭ ᱛᱟᱦᱮᱸ ᱠᱟᱱᱟ, ᱤᱧ ᱦᱚᱸᱧ ᱛᱟᱦᱮᱸ ᱠᱟᱱᱟ, ᱡᱷᱚᱛᱚ ᱜᱮᱞᱮ ᱛᱟᱦᱮᱸ ᱠᱟᱱᱟ᱾ ᱥᱟᱱᱛᱤ ᱯᱩᱨᱱᱚ ᱜᱮ ᱛᱟᱦᱮᱸ ᱠᱟᱱᱟ᱾ ᱛᱚᱵᱮ ᱩᱱᱤ ᱚᱛᱚᱱᱩ ᱡᱟᱦᱟᱸᱭ, ᱩᱱᱤ ᱫᱚ ᱢᱟᱱᱮ ᱫᱟᱞ ᱨᱮᱱᱟᱜ ᱜᱮ ᱤᱪᱪᱷᱟᱹ ᱫᱚ ᱦᱟᱸᱜ ᱛᱟᱦᱮᱸ ᱠᱟᱱᱟ ᱡᱷᱚᱛᱚ ᱦᱚᱲᱟᱜ᱾ ᱟᱫᱚ ᱪᱮᱫᱟᱜ ᱫᱟᱞ ᱨᱮᱱᱟᱜ ᱤᱪᱪᱷᱟᱹ ᱛᱟᱦᱮᱸ ᱠᱟᱱᱟ, ᱚᱱᱟ ᱫᱚ ᱦᱟᱸᱜ ᱯᱮ ᱵᱟᱲᱟᱭ ᱜᱮᱭᱟ, ᱡᱮ ᱚᱱᱟ ᱢᱤᱫ ᱪᱟᱸᱫᱚ ᱞᱟᱦᱟ ᱜᱮ ᱚᱸᱰᱮ ᱡᱟᱦᱟᱸ ᱯᱚᱧᱪᱟᱭᱮᱛ ᱚᱯᱷᱤᱥ ᱦᱟᱸᱜ ᱠᱚ ᱜᱷᱮᱨᱟᱣ ᱞᱮᱫ ᱫᱚ ᱟᱵᱚ ᱢᱤᱴᱷᱩᱱ ᱵᱟᱹᱵᱩ ᱛᱟᱠᱚ ᱜᱮ, ᱦᱮᱸ᱾ ᱩᱱ ᱚᱠᱛᱚ ᱩᱱᱤ ᱚᱛᱚᱱᱩ ᱥᱤᱝᱦᱚ, ᱡᱟᱦᱟᱸ ᱨᱟᱡᱽᱟᱹᱨᱤ ᱵᱟᱭᱟᱨ ᱨᱤᱱᱤᱡ ᱟᱹᱲᱤᱭᱟᱹ ᱞᱟᱹᱭ ᱜᱟᱱᱚᱜᱼᱟ, ᱟᱫᱚ ᱩᱱᱤ ᱟᱡ ᱨᱮᱱ ᱫᱚᱞ ᱵᱚᱞ ᱟᱛᱮᱫ ᱟᱵᱚ ᱠᱷᱮᱨᱣᱟᱞ ᱪᱮᱛᱟᱱ ᱨᱮ ᱱᱟᱦᱟᱪᱟᱨ ᱞᱮᱫᱟ᱾ ᱴᱷᱤᱠ ᱜᱮᱭᱟ? ᱦᱮᱸ, ᱦᱮᱸ᱾ ᱟᱫᱚ ᱚᱱᱮ ᱡᱮ ᱱᱟᱦᱟᱪᱟᱨ, ᱚᱱᱟ ᱱᱟᱦᱟᱪᱟᱨ ᱫᱚ ᱟᱵᱚᱨᱮᱱ ᱛᱤᱨᱞᱟᱹ ᱠᱚᱠᱚ ᱫᱟᱞ ᱞᱮᱫ ᱠᱚᱣᱟ, ᱯᱟᱨᱜᱟᱱᱟ ᱦᱚᱸ ᱫᱟᱞ ᱠᱚ ᱡᱚᱢ ᱠᱟᱜᱼᱟ, ᱥᱟᱶᱛᱮ ᱟᱵᱚᱱᱟᱜ ᱡᱟᱦᱟᱸ ᱢᱟᱹᱱ ᱫᱟᱦᱲᱤ, ᱚᱱᱟ ᱠᱚᱠᱚ ᱨᱮᱡ ᱞᱮᱫ ᱠᱚᱣᱟ᱾ ᱛᱟᱨᱯᱚᱨᱮ ᱟᱵᱚᱱᱟᱜ ᱡᱟᱦᱟᱸ ᱪᱤᱨ, ᱚᱱᱟ ᱠᱚᱠᱚ ᱞᱩᱛᱩ ᱵᱚᱞᱚ ᱠᱮᱜᱼᱟ᱾ ᱟᱫᱚ ᱦᱚᱸᱜᱼᱚ ᱱᱚᱝᱠᱟᱱ ᱚᱠᱛᱚ ᱨᱮ ᱥᱟᱛᱷᱮ ᱥᱟᱛᱷᱮ ᱜᱮ ᱡᱩᱫᱤ ᱢᱤᱴᱷᱩᱱ ᱵᱟᱹᱵᱩ ᱫᱚᱥᱟᱨ ᱵᱟ ᱛᱮᱥᱟᱨ ᱫᱤᱱ ᱦᱤᱞᱳᱜ ᱢᱟᱱᱮ ᱠᱟᱹᱢᱤᱴᱟᱜ ᱮ ᱥᱟᱵ ᱠᱮᱭᱟᱭ, ᱛᱟᱦᱚᱞᱮ ᱫᱚ ᱢᱤᱫᱴᱟᱝ ᱟᱹᱰᱤ ᱠᱟᱡᱟᱠ ᱥᱟᱺᱦᱤᱡ ᱜᱮ ᱢᱤᱫᱴᱟᱝ ᱵᱷᱟᱜᱮ ᱪᱚᱨᱚᱠ ᱢᱤᱫᱴᱟᱝ ᱫᱤᱥᱚᱢ ᱡᱟᱠᱟᱛ ᱢᱤᱫᱴᱟᱝ ᱢᱟᱨᱟᱝ ᱮᱡᱤᱴᱮᱥᱚᱱ ᱥᱮ ᱯᱨᱳᱜᱨᱟᱢ ᱵᱚᱱ ᱠᱚᱨᱟᱣ ᱫᱟᱲᱮ ᱧᱚᱜ ᱠᱮᱭᱟ ᱯᱟᱞᱮᱱ᱾ ᱟᱫᱚ ᱦᱟᱸᱜ ᱚᱱᱟ ᱫᱚ ᱩᱱᱠᱩ ᱴᱨᱤᱴᱢᱮᱱᱴ, ᱩᱱᱠᱩ ᱤᱭᱟᱹ ᱵᱟᱲᱟ ᱛᱮᱜᱮ ᱟᱫᱚ ᱢᱤᱴᱷᱩᱱ ᱵᱟᱹᱵᱩ ᱫᱚ ᱦᱟᱸᱜ ᱚᱱᱠᱟᱱ ᱠᱟᱹᱢᱤ ᱫᱚ ᱦᱟᱸᱜ ᱵᱟᱭ ᱥᱟᱵ ᱞᱮᱜᱼᱟ᱾ ᱟᱨ ᱛᱟᱨᱯᱚᱨᱮ ᱯᱚᱨᱚᱵᱚᱨᱛᱤ ᱠᱟᱞᱮ ᱟᱡ ᱮ ᱞᱟᱹᱭᱮᱫᱼᱟ ᱱᱚᱝᱠᱟᱱ ᱠᱟᱹᱢᱤ ᱥᱟᱵᱟ᱾ ᱟᱫᱚ ᱦᱟᱸᱜ ᱚᱱᱟ ᱯᱚᱨᱚᱵᱚᱨᱛᱤ ᱠᱟᱞᱮ ᱚᱱᱟ ᱠᱟᱹᱢᱤ ᱦᱟᱸᱜ ᱥᱟᱵ ᱞᱮᱫᱼᱟᱭ᱾ ᱟᱫᱚ ᱢᱮᱱ ᱴᱟᱨᱜᱮᱴ ᱠᱟᱱᱟ ᱚᱸᱰᱮᱱᱤᱡ ᱩᱱᱤ ᱯᱚᱞᱤᱴᱤᱠᱟᱞ ᱯᱟᱨᱴᱤ ᱫᱟᱞ ᱛᱟᱦᱮᱸ ᱨᱮᱱᱟᱜ ᱜᱮ ᱤᱪᱪᱷᱟᱹ ᱫᱚ ᱛᱟᱦᱮᱸ ᱠᱟᱱᱟ᱾ ᱢᱮᱱᱠᱷᱟᱱ ᱚᱱᱟ ᱚᱧᱪᱚᱞ ᱚᱯᱷᱤᱥ ᱯᱟᱨᱚᱢ ᱠᱟᱛᱮ ᱜᱮ ᱢᱟᱱᱮ ᱚᱛᱩᱱᱩᱣᱟᱜ ᱚᱲᱟᱜ᱾ ᱢᱮᱱᱠᱷᱟᱱ ᱟᱫᱚ ᱱᱩᱠᱩ ᱡᱟᱦᱟᱸᱭ ᱦᱟᱸᱜ ᱩᱱ ᱦᱤᱞᱳᱜ ᱫᱚᱥᱚᱜᱨᱟᱢ ᱠᱷᱚᱱ ᱠᱚ ᱦᱤᱡᱩᱜ ᱠᱟᱱ ᱛᱟᱦᱮᱸᱫ, ᱟᱫᱚ ᱟᱹᱜᱩ ᱠᱤᱪᱷᱩ ᱞᱤᱰᱟᱨ ᱢᱟᱠᱚ ᱛᱟᱦᱮᱸ ᱠᱟᱱᱟ, ᱢᱟᱱᱮ ᱛᱟᱭᱱᱚᱢ ᱢᱟᱲᱟᱝ᱾ ᱟᱫᱚ ᱟᱵᱚ ᱢᱤᱴᱷᱩᱱ ᱵᱟᱹᱵᱩ ᱛᱟᱠᱚ ᱫᱚ ᱠᱟᱹᱡ ᱛᱟᱭᱱᱚᱢ ᱨᱮᱠᱚ ᱛᱟᱦᱮᱸ ᱜᱚᱫ ᱞᱮᱱᱟ, ᱡᱟᱦᱟᱸ ᱫᱚ ᱞᱤᱰᱟᱨᱥᱤᱯ ᱞᱮᱠᱟ ᱛᱮᱜᱮ ᱯᱳᱭᱞᱳ ᱞᱟᱦᱟ ᱥᱮᱫ ᱨᱮ ᱛᱟᱦᱮᱸ ᱠᱟᱛᱮ ᱫᱤᱥᱩᱣᱟᱹ ᱠᱚ ᱢᱤᱫᱴᱟᱝ ᱵᱟᱨᱛᱟ ᱮᱢ ᱥᱮ ᱟᱠᱚ ᱞᱟᱹᱭ ᱵᱩᱡᱷᱟᱹᱣ ᱨᱮᱱᱟᱜ ᱠᱟᱛᱷᱟ ᱛᱟᱦᱮᱸ ᱠᱟᱱᱟ᱾ ᱱᱚᱣᱟ ᱠᱚᱫᱚ ᱦᱟᱸᱜ ᱫᱚᱢᱮ ᱵᱟᱝ ᱦᱩᱭ ᱥᱟᱹᱛ ᱟᱠᱟᱱᱟ᱾ ᱯᱷᱚᱞᱮ ᱢᱤᱫᱴᱟᱝ ᱚᱱᱮ ᱚᱸᱰᱮ ᱡᱮ ᱦᱟᱸᱜ ᱞᱚᱫᱷᱟ ᱜᱤᱫᱽᱨᱟᱹᱭ ᱜᱚᱛᱚ ᱞᱮᱱᱟ, ᱦᱮᱸ, ᱦᱮᱸ᱾ ᱟᱫᱚ ᱩᱱᱤ ᱞᱚᱫᱷᱟ ᱜᱤᱫᱽᱨᱟᱹ ᱚᱸᱰᱮ ᱡᱟᱦᱟᱸ ᱪᱷᱚᱵᱤ ᱠᱚ ᱛᱟᱦᱮᱸ ᱠᱟᱱᱟ, ᱟᱫᱚ ᱚᱱᱟ ᱠᱚᱦᱚᱸ ᱠᱚ ᱧᱮᱞ ᱟᱠᱟᱣᱱᱟ ᱫᱤᱥᱩᱣᱟᱹ ᱠᱚ᱾ ᱟᱫᱚ ᱩᱱᱤ ᱞᱚᱫᱷᱟ ᱜᱤᱫᱽᱨᱟᱹ ᱦᱟᱸᱜ ᱜᱚᱡ, ᱚᱱᱟ ᱨᱮᱱᱟᱜ ᱵᱟ ᱟᱵᱚᱱᱟᱜ ᱚᱞᱪᱤᱠᱤ ᱚᱞ ᱢᱩᱪᱷᱟᱹᱣ, ᱱᱚᱣᱟ ᱵᱟ ᱚᱱᱮ ᱞᱟᱦᱟ ᱨᱮᱱᱟᱜ ᱡᱟᱦᱟᱸ ᱜᱷᱚᱴᱚᱱᱟ, ᱦᱚᱸᱜᱼᱚ ᱱᱚᱣᱟ ᱠᱚ ᱯᱟᱞᱮᱱ ᱪᱚ ᱫᱤᱥᱩᱣᱟᱹ ᱠᱚᱣᱟᱜ ᱢᱚᱱᱮᱨᱮ ᱠᱟᱹᱴᱤᱡ, ᱢᱟᱱᱮ ᱪᱮᱫ ᱤᱧ ᱞᱟᱹᱭᱟ, ᱞᱚᱞᱚ ᱥᱮᱸᱜᱮᱞ ᱱᱚᱝᱠᱟᱭ ᱟᱹᱜᱩ ᱞᱮᱫᱼᱟᱭ, ᱥᱮ ᱠᱤᱪᱷᱩ ᱠᱚ ᱛᱟᱦᱮᱸ ᱠᱟᱱᱟ ᱡᱟᱦᱟᱸ ᱢᱤᱴᱷᱩᱱᱟᱜ ᱱᱚᱝᱠᱟ ᱥᱟᱱᱛᱤᱯᱩᱨᱱᱚ ᱢᱤᱪᱷᱤᱞ ᱨᱮ ᱟᱵᱚ ᱠᱚᱨᱮᱱ ᱜᱮ, ᱡᱮ ᱱᱚᱝᱠᱟ ᱞᱮᱠᱷᱟᱱ ᱱᱩᱭ ᱯᱷᱟᱸᱥᱟᱜᱼᱟᱭ, ᱦᱚᱸ ᱜᱮᱞᱮ ᱟᱭᱩᱢᱟᱹᱱᱮᱜᱼᱟ ᱦᱟᱸᱜ᱾ ᱟᱫᱚ ᱚᱱᱟ ᱫᱚ ᱤᱱᱵᱷᱮᱥᱴᱤᱜᱮᱥᱚᱱ ᱪᱟᱞᱟᱜ ᱠᱟᱱᱟ, ᱟᱞᱮᱭᱟᱜ ᱠᱚᱢᱤᱴᱤ ᱦᱟᱸᱜ, ᱢᱟᱱᱮ ᱡᱟᱦᱟᱸ ᱜᱚᱴᱷᱚᱱ ᱟᱠᱟᱱᱟ, ᱚᱱᱟ ᱠᱚᱢᱤᱴᱤ ᱛᱟᱞᱟ ᱛᱮᱜᱮ ᱦᱟᱸᱜ ᱱᱚᱣᱟ ᱠᱚᱫᱚ ᱤᱱᱵᱷᱮᱥᱴᱤᱜᱮᱥᱚᱱ ᱡᱮ ᱠᱚᱨᱮᱱ ᱦᱚᱲᱟᱜ ᱢᱤᱴᱷᱩᱱ ᱵᱟᱹᱵᱩ ᱞᱟᱛᱟᱨ ᱟᱬᱜᱚ ᱨᱮ ᱥᱮ ᱮᱨᱮᱥᱴ ᱨᱮ, ᱥᱮ ᱨᱟᱡᱽᱟᱹᱨᱤ ᱵᱟᱭᱟᱨ ᱠᱚ ᱥᱚᱲᱚ ᱵᱚᱞᱚ ᱠᱟᱛᱮ ᱱᱚᱝᱠᱟ ᱠᱚ ᱜᱷᱚᱴᱟᱣ ᱟᱠᱟᱫᱼᱟ, ᱥᱮ ᱟᱨᱦᱚᱸ ᱡᱟᱦᱟᱸ ᱟᱭᱢᱟ ᱠᱟᱨᱚᱱ ᱠᱚ ᱛᱟᱦᱮᱸ ᱫᱟᱲᱮᱭᱟᱜᱼᱟ, ᱱᱚᱜᱼᱚ ᱱᱚᱝᱠᱟᱱᱟᱜ ᱵᱤᱥᱚᱭ ᱠᱚᱜᱮ ᱦᱟᱸᱜ ᱩᱭᱦᱟᱹᱨᱚᱜ ᱠᱟᱱᱟ᱾ ᱮᱠᱟᱞ᱾ ᱟᱫᱚ ᱦᱟᱸᱜ ᱡᱟᱦᱟᱸ ᱞᱮᱠᱟ ᱯᱟᱨᱜᱟᱱᱟ ᱵᱟᱵᱟ, ᱡᱟᱦᱟᱸ ᱞᱮᱠᱟ ᱵᱤᱱ ᱞᱟᱹᱭ ᱠᱮᱫᱟ, ᱚᱱᱟ ᱢᱟ ᱦᱟᱸᱜ ᱞᱮ ᱵᱩᱡᱷᱟᱹᱣ ᱚᱱᱟ ᱞᱮᱠᱟ ᱛᱮᱜᱮ ᱦᱟᱸᱜ ᱢᱤᱴᱷᱩᱱ ᱢᱩᱨᱢᱩ ᱟᱨ ᱡᱟᱦᱟᱸ ᱞᱮᱠᱟ ᱩᱱᱠᱩᱣᱟᱜ ᱫᱟᱹᱵᱤ ᱦᱚᱸ ᱱᱚᱣᱟ ᱦᱚᱸ ᱢᱮᱱᱟᱜᱼᱟ, 13 ᱛᱟᱹᱨᱤᱠᱷ ᱜᱷᱚᱴᱚᱱᱟ ᱜᱷᱚᱴᱟᱭᱮᱱᱟ, ᱚᱱᱟ ᱛᱟᱭᱚᱢ ᱜᱮ ᱦᱟᱸᱜ ᱨᱟᱡᱽᱟᱹᱨᱤ ᱨᱳᱰ ᱨᱮᱠᱚ ᱟᱬᱜᱚᱭᱮᱱᱟ ᱯᱨᱚᱴᱮᱥᱴ ᱵᱟᱠᱷᱨᱟ᱾ ᱦᱮᱸ, ᱡᱟᱦᱟᱸ ᱞᱮᱠᱟ ᱠᱚ ᱯᱨᱚᱴᱮᱥᱴ ᱠᱮᱫᱟ ᱠᱚ ᱡᱮ ᱢᱩᱞᱩᱠ ᱯᱟᱨᱜᱟᱱᱟ ᱵᱟᱵᱟ, ᱡᱟᱦᱟᱸ ᱫᱚ ᱢᱤᱴᱷᱩᱱ ᱢᱩᱨᱢᱩ, ᱱᱩᱭ ᱮᱨᱮᱥᱴ ᱦᱩᱭᱩᱜᱼᱟ᱾ ᱩᱱᱠᱩ ᱵᱟᱠᱚ ᱠᱚᱨᱟᱣ ᱫᱟᱲᱮᱭᱟᱠᱚ ᱠᱟᱱᱟ᱾ ᱟᱨ ᱢᱤᱴᱷᱩᱱ ᱵᱟᱹᱵᱩ ᱫᱤᱥᱚᱢ ᱞᱟᱹᱜᱤᱫ ᱟᱵᱚ ᱫᱤᱥᱚᱢ ᱨᱮᱱ ᱦᱚᱲ ᱱᱟᱦᱟᱪᱟᱨ ᱵᱟᱠᱷᱨᱟ ᱛᱮ ᱡᱟᱦᱟᱸ ᱟᱱᱫᱳᱞᱚᱱᱮ ᱥᱚᱡᱽ ᱥᱟᱯᱲᱟᱣ ᱞᱮᱫᱟᱭ, ᱟᱫᱚ ᱚᱱᱟ ᱟᱱᱫᱳᱞᱚᱱ ᱨᱮ ᱦᱚᱭᱛᱳ ᱠᱟᱹᱴᱤᱡ ᱦᱟᱱᱛᱮ ᱱᱟᱛᱮ ᱠᱟᱱᱟ᱾ ᱱᱚᱣᱟ ᱫᱟᱨᱟᱭ ᱛᱮ ᱵᱟᱹᱭᱨᱤ ᱠᱚᱫᱚ ᱟᱹᱰᱤ ᱠᱤᱪᱷᱩ ᱠᱚ ᱞᱟᱹᱭ ᱫᱟᱲᱮᱭᱟᱜᱼᱟ, ᱯᱷᱟᱸᱥᱤ ᱴᱟᱹᱥᱤ ᱟᱭᱢᱟ ᱞᱮᱠᱟᱱᱟᱜ, ᱚᱱᱟ ᱠᱚᱫᱚ ᱠᱳᱱᱳ ᱵᱮᱯᱟᱨ ᱫᱚ ᱵᱟᱝ ᱠᱟᱱᱟ᱾ ᱮᱠᱟᱞ, ᱚᱱᱟ ᱥᱟᱶᱛᱮ ᱯᱟᱨᱜᱟᱱᱟ ᱢᱚᱦᱚᱞ ᱠᱷᱚᱱᱟᱜ ᱡᱟᱦᱟᱸ ᱞᱮᱠᱟ ᱦᱟᱸᱜ ᱯᱳᱥᱴᱟᱨ ᱠᱚ ᱵᱷᱟᱭᱨᱟᱞ ᱞᱮᱱᱟ ᱡᱮ 17 ᱛᱟᱹᱨᱤᱠᱷ ᱢᱤᱫᱴᱟᱝ ᱨᱟᱸᱜᱟᱣᱱᱟ ᱡᱚᱢᱮᱞᱟᱭ ᱢᱤᱪᱷᱤᱞ ᱠᱚ ᱥᱟᱯᱲᱟᱣ ᱞᱮᱫᱟ ᱱᱚᱣᱟ ᱵᱤᱨᱳᱫᱷ ᱛᱮᱜᱮ, ᱟᱫᱚ ᱚᱱᱟ ᱢᱤᱪᱷᱤᱞ ᱫᱚ ᱦᱟᱸᱜ ᱥᱮ ᱚᱱᱟ ᱡᱟᱦᱟᱸ ᱯᱚᱛᱷ ᱚᱵᱚᱨᱳᱫᱷ, ᱚᱱᱟ ᱫᱚ ᱪᱮᱫᱟᱜ ᱠᱮᱱᱥᱮᱞ ᱮᱱᱟ? ᱚᱱᱟ ᱫᱚ ᱦᱟᱸᱜ ᱥᱟᱹᱨᱤ ᱠᱟᱛᱷᱟ ᱞᱟᱹᱭᱛᱮ ᱟᱞᱮ ᱫᱚ ᱦᱟᱸᱜ ᱵᱟᱞᱮ ᱵᱟᱲᱟᱭ ᱠᱮᱭᱟ ᱡᱟᱦᱟᱸ ᱛᱚᱨᱟᱴ ᱠᱚᱨᱮ ᱞᱮ ᱛᱟᱦᱮᱸ ᱠᱟᱱ ᱫᱚ᱾ ᱦᱮᱸ᱾ ᱟᱫᱚ ᱚᱱᱟ ᱫᱚ ᱦᱟᱸᱜ ᱚᱱᱮ ᱡᱮ ᱦᱤᱞᱳᱜ ᱠᱚ ᱦᱟᱛᱟᱣ ᱠᱮᱫᱟ ᱰᱤᱥᱤᱥᱚᱱ, ᱚᱱᱟ ᱰᱤᱥᱤᱥᱚᱱ ᱦᱤᱞᱳᱜ ᱫᱚ ᱤᱧ ᱨᱮᱱ ᱡᱟᱦᱟᱸ ᱥᱚᱵᱚᱝ ᱢᱩᱞᱩᱠ ᱛᱟᱹᱨᱤ ᱨᱮᱱ ᱡᱟᱦᱟᱸ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱛᱟᱦᱮᱸ ᱠᱟᱱ ᱫᱚᱠᱚ, ᱩᱱᱠᱩ ᱚᱸᱰᱮ ᱦᱟᱸᱜ ᱠᱚ ᱱᱟᱦᱟᱪᱟᱨ ᱦᱚᱪᱚᱜ ᱠᱟᱱ ᱛᱟᱦᱮᱸᱫ᱾ ᱟᱫᱚ ᱡᱚᱠᱷᱚᱱ ᱜᱮ ᱱᱟᱦᱟᱪᱟᱨ ᱦᱚᱪᱚᱜ ᱠᱟᱱ ᱛᱟᱦᱮᱸᱫ ᱠᱚ, ᱟᱫᱚ ᱩᱱᱠᱩ ᱪᱮᱫ ᱠᱚ ᱪᱤᱠᱟᱹᱭᱟ, ᱩᱯᱟᱹᱭ ᱵᱟᱠᱚ ᱧᱟᱢᱮᱫᱼᱟ᱾ ᱦᱮᱸ, ᱚᱱᱠᱟ ᱞᱮᱠᱟᱛᱮ ᱟᱫᱚ ᱦᱟᱸᱜ ᱢᱤᱫᱴᱟᱝ ᱮᱯᱞᱤᱠᱮᱥᱚᱱ ᱤᱧ ᱠᱚ ᱮᱢᱟᱫᱤᱧ ᱠᱟᱱᱟ᱾ ᱢᱤᱛᱟᱹᱧ ᱠᱟᱱᱟ ᱠᱚ, ᱯᱟᱨᱜᱟᱱᱟ ᱵᱟᱵᱟ, ᱟᱨ ᱱᱚᱝᱠᱟᱱ ᱱᱚᱝᱠᱟᱱ ᱥᱤᱪᱩᱭᱮᱥᱚᱱ ᱨᱮ ᱢᱮᱱᱟᱜ ᱞᱮᱭᱟ, ᱟᱨ ᱪᱮᱫ ᱪᱤᱠᱟᱹ ᱦᱩᱭᱩᱜᱼᱟ? ᱟᱫᱚᱧ ᱢᱮᱛᱟ ᱠᱚ ᱠᱟᱱᱟ ᱡᱮ ᱦᱟᱸᱜ ᱥᱤᱪᱩᱭᱮᱥᱚᱱ ᱦᱚᱸ ᱚᱱᱠᱟᱱ ᱜᱮᱭᱟ, ᱟᱨ ᱚᱸᱰᱮ ᱦᱚᱸ ᱥᱚᱵᱚᱝ ᱨᱮᱫᱚ ᱵᱟᱵᱚᱱ ᱫᱩᱲᱩᱵ ᱫᱟᱲᱮᱭᱟᱜᱼᱟ, ᱛᱟᱦᱚᱞᱮ ᱡᱮᱦᱮᱛᱩ ᱤᱧ ᱦᱟᱸᱜ ᱱᱚᱰᱮ ᱥᱩᱨ ᱨᱮ ᱢᱤᱱᱟᱹᱧᱟ, ᱛᱟᱦᱚᱞᱮ ᱤᱧᱟᱹᱜ ᱚᱲᱟᱜ ᱦᱤᱡᱩᱜ᱾ ᱟᱫᱚ ᱱᱚᱰᱮ ᱜᱮ ᱦᱟᱸᱜ ᱠᱚ ᱦᱮᱡ ᱡᱟᱣᱨᱟ ᱞᱮᱱᱟ ᱡᱷᱚᱛᱚ ᱯᱤᱨ ᱯᱟᱨᱜᱟᱱᱟ ᱵᱟᱵᱟ, ᱢᱟᱹᱡᱷᱤ ᱵᱟᱵᱟ ᱠᱚ, ᱛᱤᱨᱞᱟᱹ ᱜᱟᱶᱛᱟ ᱨᱮᱱ ᱠᱚ, ᱱᱚᱰᱮ ᱜᱮ ᱦᱟᱸᱜ ᱞᱮ ᱨᱚᱯᱚᱲ ᱞᱮᱱᱟ᱾ ᱟᱞᱟᱯ ᱟᱞᱳᱪᱚᱱᱟ ᱞᱮᱫᱟᱞᱮ ᱱᱚᱝᱠᱟᱱᱟᱜ ᱯᱚᱨᱤᱵᱮᱥ ᱯᱚᱨᱤᱥᱛᱷᱤᱛᱤ ᱨᱮ ᱢᱤᱴᱷᱩᱱ ᱢᱟ ᱟᱨᱮ ᱵᱟᱨᱮ ᱫᱟᱹᱲᱮᱜᱼᱟᱭ᱾ ᱛᱚ ᱛᱟᱦᱚᱞᱮ ᱩᱱᱤᱭᱟᱜ ᱵᱚᱨᱛᱚᱢᱟᱱ ᱨᱮ ᱚᱥᱛᱷᱟᱭᱤ ᱞᱮᱠᱟᱛᱮ ᱪᱮᱫ ᱞᱮᱠᱟᱛᱮ ᱠᱟᱹᱢᱤ ᱠᱚ ᱪᱟᱪᱞᱟᱣ ᱜᱟᱱᱚᱜᱼᱟ, ᱟᱠᱚ ᱜᱮ ᱦᱟᱸᱜ ᱠᱚ ᱯᱨᱚᱥᱛᱟᱵ ᱞᱮᱫᱟ᱾ ᱦᱮᱸ᱾ ᱟᱫᱚ ᱱᱚᱣᱟ ᱫᱚ ᱦᱟᱸᱜ ᱠᱤᱪᱷᱩᱴᱟ ᱢᱤᱴᱷᱩᱱ ᱵᱟᱹᱵᱩ ᱜᱮ ᱦᱟᱸᱜ ᱞᱟᱦᱟ ᱦᱚᱴᱚ ᱞᱮᱫᱟᱭ᱾ ᱢᱟᱱᱮ ᱚᱱᱠᱟᱱ ᱚᱠᱛᱚ ᱨᱮᱜᱮ ᱥᱚᱵᱚᱝ ᱨᱮ ᱦᱟᱸᱜ ᱠᱟᱹᱡ ᱩᱠᱩ ᱠᱩᱢᱵᱽᱲᱩ ᱵᱚᱞᱚ ᱠᱟᱛᱮ ᱠᱤᱪᱷᱩᱴᱟ ᱵᱚᱰᱤ ᱫᱚ ᱦᱟᱸᱜ ᱮ ᱛᱮᱭᱟᱨ ᱜᱚᱫ ᱞᱮᱫᱟᱭ, ᱠᱤᱱᱛᱩ ᱯᱩᱞᱤᱥ ᱟᱜ ᱤᱭᱟᱹ ᱫᱟᱨᱟᱭ ᱛᱮ ᱚᱸᱰᱮ ᱦᱟᱸᱜ ᱵᱟᱠᱚ ᱠᱚᱢᱯᱞᱤᱴ ᱞᱮᱫᱟ᱾ ᱟᱫᱚ ᱚᱱᱟ ᱫᱚ ᱦᱟᱸᱜ ᱤᱧᱟᱹᱜ ᱚᱲᱟᱜ ᱨᱮᱜᱮ ᱦᱮᱡ ᱠᱟᱛᱮ ᱢᱚᱴᱟᱢᱩᱴᱤ ᱚᱱᱟ ᱵᱚᱰᱤ ᱠᱚ ᱟᱠᱚ ᱜᱮᱠᱚ ᱧᱩᱛᱩᱢ ᱠᱚ ᱯᱨᱚᱥᱛᱟᱵ ᱠᱮᱫᱟ ᱟᱠᱚ ᱜᱮ᱾ ᱟᱞᱮ ᱫᱚ ᱦᱟᱸᱜ ᱡᱟᱦᱟᱸᱭ ᱠᱚᱞᱮ ᱛᱟᱦᱮᱸ ᱠᱟᱱᱟ ᱡᱮᱞᱟ ᱛᱟᱹᱨᱤ ᱨᱮᱱ ᱵᱟ ᱛᱚᱞᱟᱴ ᱛᱟᱹᱨᱤ ᱨᱮᱱ, ᱟᱞᱮ ᱫᱚ ᱚᱱᱟ ᱞᱮ ᱥᱟᱭᱤᱱ ᱟᱠᱟᱫ ᱛᱟᱠᱚᱣᱟ᱾ ᱟᱨ ᱩᱱ ᱦᱤᱞᱳᱜ ᱜᱮ ᱟᱵᱚ ᱡᱮᱞᱟ ᱛᱟᱹᱨᱤ ᱨᱮᱱ ᱯᱟᱨᱜᱟᱱᱟ ᱵᱟᱵᱟ ᱠᱚ ᱢᱤᱫᱴᱟᱝ ᱜᱩᱜᱩᱞ ᱢᱤᱴ ᱨᱮᱱᱟᱜ ᱞᱤᱝᱠ ᱦᱟᱸᱜ ᱠᱚ ᱥᱮᱭᱟᱨ ᱞᱮᱫᱟ᱾ ᱟᱫᱚ ᱚᱱᱠᱟᱱ ᱚᱠᱛᱚ ᱨᱮᱫᱚ ᱟᱫᱚ ᱦᱟᱸᱜ ᱤᱧ ᱞᱮᱠᱟᱛᱮ ᱥᱮ ᱟᱞᱮ ᱡᱟᱦᱟᱸ ᱠᱚ ᱱᱚᱰᱮ ᱦᱟᱸᱜ ᱜᱟᱞᱚᱪ ᱟᱠᱷᱲᱟ ᱨᱮᱞᱮ ᱛᱟᱦᱮᱸ ᱠᱟᱱᱟ, ᱩᱱᱠᱩ ᱠᱚᱫᱚ ᱵᱟᱞᱮ ᱵᱚᱞᱚ ᱫᱟᱲᱮ ᱠᱟᱫᱟ᱾ ᱦᱮᱸ᱾ ᱟᱪᱪᱷᱟ᱾ ᱟᱨ ᱵᱟᱝᱞᱮ ᱵᱚᱞᱚ ᱫᱟᱲᱮ ᱠᱟᱜᱼᱟ, ᱚᱱᱟ ᱞᱮᱠᱟᱛᱮ ᱚᱱᱟ ᱠᱟᱛᱷᱟ ᱠᱚᱫᱚ ᱟᱵᱚᱱᱟᱜ ᱟᱹᱨᱤ ᱞᱮᱠᱟᱛᱮ ᱥᱮ ᱥᱤᱥᱴᱮᱢ ᱞᱮᱠᱟᱛᱮ ᱡᱮᱞᱟ ᱛᱟᱹᱨᱤ, ᱛᱚᱞᱟᱴ ᱛᱟᱹᱨᱤ, ᱢᱩᱞᱩᱠ ᱛᱟᱹᱨᱤ ᱨᱮᱱ ᱡᱚᱛᱚ ᱦᱚᱲ ᱛᱟᱦᱮᱸ ᱠᱟᱛᱮ ᱜᱮ ᱱᱚᱣᱟ ᱰᱤᱥᱤᱥᱚᱱ ᱠᱚᱫᱚ ᱜᱚᱦᱚᱲ ᱦᱩᱭ ᱠᱚᱜᱼᱟ᱾ ᱢᱮᱱᱠᱷᱟᱱ ᱚᱱᱠᱟ ᱫᱚ ᱵᱟᱝ ᱜᱚᱦᱚᱲ ᱦᱩᱭ ᱠᱟᱱᱟ᱾ ᱢᱩᱥᱴᱤᱢᱮᱭᱚ ᱠᱤᱪᱷᱩ ᱦᱚᱲ ᱡᱟᱦᱟᱸᱭ ᱠᱚᱫᱚ ᱥᱟᱺᱜᱤᱧ ᱨᱮ ᱢᱮᱱᱟᱜ ᱠᱚᱣᱟ, ᱦᱮᱸ, ᱥᱚᱵᱚᱝ ᱢᱩᱞᱩᱠ ᱨᱮ ᱪᱮᱫ ᱦᱩᱭᱩᱜ ᱠᱟᱱ ᱵᱟᱝ ᱦᱩᱭᱩᱜ ᱠᱟᱱ ᱰᱤᱴᱮᱞᱥ ᱛᱚᱞᱟᱴ ᱢᱟᱨᱯᱷᱚᱛ ᱤᱱᱯᱷᱚᱨᱢᱮᱥᱚᱱ ᱵᱟᱝ ᱦᱟᱛᱟᱣ ᱠᱟᱛᱮ ᱜᱮ ᱟᱫᱚ ᱟᱠᱚ ᱦᱚᱸ ᱱᱚᱝᱠᱟᱱᱟᱜ ᱟᱠᱚ ᱠᱚᱨᱟᱣ ᱞᱮᱫᱼᱟ᱾ ᱯᱷᱚᱞᱮ ᱟᱞᱮ ᱦᱚᱸ ᱚᱠᱛᱚ ᱛᱟᱦᱮᱸ ᱞᱮᱱᱠᱷᱟᱱ ᱫᱚ ᱦᱚᱭᱛᱚ ᱞᱮ ᱵᱚᱞᱚ ᱫᱟᱲᱮ ᱠᱚᱜᱼᱟ, ᱛᱚ ᱵᱟᱝᱞᱮ ᱵᱚᱞᱚ ᱫᱟᱲᱮ ᱟᱠᱟᱫᱼᱟ᱾ ᱟᱫᱚ ᱚᱱᱟᱛᱮ ᱟᱠᱚ ᱦᱟᱸᱜ ᱡᱟᱦᱟᱸ ᱠᱚ ᱰᱤᱥᱤᱥᱚᱱ ᱞᱮᱫᱼᱟ ᱚᱱᱟ ᱜᱮ ᱦᱟᱸᱜ ᱠᱚ ᱩᱪᱷᱟᱹᱱ ᱞᱮᱫᱼᱟ᱾ ᱛᱚ ᱯᱚᱨᱚᱵᱚᱨᱛᱤ ᱠᱟᱞᱮ ᱡᱚᱠᱷᱚᱱ ᱟᱸᱡᱚᱢ ᱵᱟᱲᱟ ᱦᱩᱭᱮᱱᱟ, ᱟᱨᱚ ᱞᱟᱹᱭ ᱦᱩᱭᱮᱱᱟ ᱡᱮ ᱱᱚᱣᱟ ᱫᱚ ᱡᱷᱚᱛᱚ ᱦᱚᱲ ᱥᱟᱞᱟᱜ ᱵᱟᱝ ᱜᱚᱴᱟ ᱠᱟᱛᱮ ᱡᱩᱫᱤ ᱩᱪᱷᱟᱹᱱᱚᱜᱼᱟ, ᱠᱟᱹᱢᱤ ᱦᱚᱨᱟ ᱫᱚ ᱵᱟᱭ ᱥᱟᱠᱥᱮᱥᱚᱜᱼᱟ᱾ ᱟᱫᱚ ᱛᱮᱦᱮᱧᱮᱢ ᱩᱪᱷᱟᱹᱱ ᱟᱠᱟᱫᱼᱟ, ᱜᱟᱯᱟ ᱟᱢᱟᱜ ᱯᱨᱳᱜᱨᱟᱢ, ᱪᱮᱫ ᱞᱮᱠᱟᱨᱮ ᱟᱢ ᱯᱨᱳᱜᱨᱟᱢ ᱫᱚᱢ ᱥᱟᱠᱥᱮᱥᱟ? ᱠᱟᱨᱚᱱ ᱚᱱᱟ ᱫᱚ ᱜᱨᱟᱣᱩᱱᱰ ᱞᱮᱵᱮᱞ ᱛᱚ ᱤᱫᱤ ᱦᱩᱭᱩᱜ ᱛᱟᱢᱟ᱾ ᱦᱮᱸ, ᱟᱫᱚ ᱜᱨᱟᱣᱩᱱᱰ ᱞᱮᱵᱮᱞ ᱵᱟᱝ ᱤᱫᱤ ᱞᱮᱱᱟ, ᱚᱱᱟ ᱫᱟᱨᱟᱭ ᱛᱮᱜᱮ ᱦᱟᱸᱜ ᱚᱱᱟ ᱟᱱᱫᱳᱞᱚᱱ ᱠᱚᱫᱚ ᱵᱟᱝ ᱦᱩᱭ ᱠᱟᱱᱟ᱾ ᱵᱟ ᱡᱟᱦᱟᱸ ᱮᱡᱮᱱᱰᱟ ᱠᱚ ᱫᱚᱦᱚ ᱦᱩᱭ ᱞᱮᱱᱟ, ᱚᱱᱟ ᱮᱡᱮᱱᱰᱟ ᱠᱚᱦᱚᱸ ᱢᱟᱱᱮ ᱠᱮᱴᱮᱡ ᱢᱟᱪᱷᱟ, ᱢᱟᱱᱮ ᱡᱟᱦᱟᱸ ᱦᱩᱭ ᱨᱮᱱᱟᱜ ᱫᱚᱨᱠᱟᱨ ᱛᱟᱦᱮᱸ ᱠᱟᱱᱟ, ᱚᱱᱟ ᱠᱚᱫᱚ ᱦᱟᱸᱜ ᱢᱟᱱᱮ ᱵᱟᱝ ᱟᱸᱡᱚᱢ ᱠᱟᱛᱮ ᱜᱮ ᱡᱟᱦᱟᱸᱭ ᱠᱚᱠᱚ ᱰᱤᱥᱤᱥᱚᱱ ᱠᱟᱱᱟ, ᱵᱟᱲᱟᱭ ᱟᱨ ᱵᱟᱝ ᱵᱟᱲᱟᱭ ᱠᱟᱛᱮ ᱜᱮ ᱦᱟᱸᱜ ᱠᱚ ᱠᱚᱨᱟᱣ ᱞᱮᱫᱟ᱾ ᱛᱟᱦᱚᱞᱮ ᱚᱱᱠᱟᱱᱟᱜ ᱮᱡᱮᱱᱰᱟ ᱨᱮ ᱡᱩᱫᱤ ᱦᱟᱸᱜ ᱜᱷᱮᱨᱟᱣ ᱠᱮᱭᱟ ᱠᱚ, ᱛᱟᱦᱚᱞᱮ ᱦᱚᱭᱛᱳ ᱮᱴᱠᱮᱴᱚᱬᱮ ᱠᱚ ᱦᱟᱸᱜ ᱤᱭᱟᱹ ᱠᱚ ᱦᱩᱭ ᱠᱚᱜᱼᱟ᱾ ᱡᱟᱭᱦᱳᱠ, ᱚᱱᱟ ᱫᱚ ᱟᱞᱟᱯ ᱟᱞᱳᱪᱚᱱᱟ ᱛᱟᱞᱟ ᱛᱮᱜᱮ᱾ ᱚᱱᱟ ᱥᱟᱶᱛᱮ ᱡᱟᱦᱟᱸ ᱞᱮᱠᱟ ᱦᱟᱸᱜ ᱯᱟᱨᱜᱟᱱᱟ ᱵᱟᱵᱟ ᱠᱚ ᱮᱨᱮᱥᱴ ᱠᱮᱫᱮᱭᱟ ᱠᱚ, ᱟᱫᱚ ᱱᱚᱣᱟ ᱠᱚ ᱤᱫᱤ ᱠᱟᱛᱮ ᱯᱟᱨᱜᱟᱱᱟ ᱢᱚᱦᱚᱞᱟᱜ ᱪᱮᱫ ᱮ ᱞᱟᱹᱞᱟᱹᱭ ᱠᱟᱱᱟᱭ? ᱱᱚᱣᱟ ᱠᱚ ᱤᱫᱤ ᱠᱟᱛᱮ ᱪᱮᱫ ᱞᱮᱠᱟᱱ ᱠᱟᱹᱢᱤ ᱦᱚᱨᱟ ᱠᱚᱭ ᱥᱟᱵᱟᱭ ᱥᱮ ᱵᱟᱭ ᱥᱟᱵᱟᱭ? ᱟᱫᱚ ᱦᱟᱸᱜ ᱛᱚᱞᱟᱴ ᱞᱮᱠᱟᱛᱮ ᱢᱟ ᱱᱚᱣᱟ ᱡᱤᱱᱤᱥ ᱦᱟᱸᱜ ᱱᱤᱛᱚᱜ ᱢᱟ ᱵᱟᱹᱱᱩᱜᱼᱟ᱾ ᱮᱠᱟᱞ᱾ ᱟᱫᱚ ᱛᱚᱞᱟᱴ ᱞᱮᱠᱟ ᱛᱮᱫᱚ ᱦᱟᱸᱜ ᱱᱤᱨᱫᱮᱥ ᱫᱚ ᱮᱢ ᱵᱟᱭ ᱜᱟᱱᱚᱜᱼᱟ᱾ ᱟᱫᱚ ᱡᱮᱦᱮᱛᱩ ᱱᱚᱣᱟ ᱫᱚ ᱡᱮᱞᱟ ᱵᱮᱯᱤ ᱠᱟᱱᱟ, ᱡᱮᱞᱟ ᱥᱟᱹᱨᱤ ᱨᱮᱱ ᱯᱟᱨᱜᱟᱱᱟ ᱵᱟᱵᱟ ᱠᱚ ᱵᱟ ᱟᱵᱚ ᱥᱩᱨ ᱥᱩᱯᱩᱨ ᱱᱚᱰᱮ ᱦᱟᱸᱜ ᱡᱮᱦᱮᱛᱩ ᱯᱚᱱᱚᱛ ᱨᱮᱱ ᱟᱹᱰᱤ ᱜᱚᱴᱟᱝ ᱢᱟᱹᱱᱢᱤ ᱠᱚ ᱢᱮᱱᱟᱜ ᱠᱚᱣᱟ᱾ ᱟᱨ ᱱᱩᱠᱩ ᱠᱚ ᱥᱟᱶ ᱢᱤᱫᱴᱟᱝ ᱠᱚᱢᱯᱞᱤᱴᱞᱤ ᱫᱩᱲᱩᱵ ᱵᱮᱜᱚᱨ ᱫᱚ ᱦᱟᱸᱜ ᱢᱤᱫᱴᱟᱝ ᱰᱤᱥᱤᱥᱚᱱ ᱦᱟᱛᱟᱣ ᱫᱚ ᱟᱱᱟᱴ ᱜᱮᱭᱟ᱾ ᱮᱠᱟᱞ ᱜᱚᱢᱠᱮ, ᱚᱱᱟ ᱵᱩᱡᱷᱟᱹᱣ ᱮᱱᱟ᱾ ᱮᱱᱠᱷᱟᱱ ᱡᱟᱦᱟᱸ ᱞᱮᱠᱟ ᱫᱚ ᱦᱟᱸᱜ ᱱᱩᱭ ᱚᱛᱩᱱᱩ ᱡᱟᱦᱟᱸ ᱞᱮᱠᱟ ᱟᱭᱳ ᱦᱚᱲ ᱪᱮᱛᱟᱱ ᱨᱮ ᱱᱟᱦᱟᱪᱟᱨ ᱠᱮᱫᱟᱭ, ᱚᱞᱪᱤᱠᱤ ᱠᱚᱠᱚ ᱯᱩᱪᱷᱟᱹᱣ ᱠᱮᱫᱟ, ᱚᱱᱟ ᱠᱚ ᱤᱫᱤ ᱠᱟᱛᱮ ᱯᱟᱨᱜᱟᱱᱟ ᱢᱚᱦᱚᱞᱟᱜ ᱥᱴᱮᱯ ᱪᱮᱫ ᱛᱟᱦᱮᱱ ᱠᱟᱱᱟ? ᱱᱚᱰᱮ ᱫᱚ ᱦᱟᱸᱜ ᱜᱷᱚᱴᱚᱱᱟ ᱡᱟᱦᱟᱸ ᱚᱧᱪᱚᱞ ᱯᱚᱨᱮ ᱜᱮ ᱟᱵᱚ ᱫᱚ ᱦᱟᱸᱜ ᱵᱚᱱ FIR ᱞᱮᱫᱟ, ᱴᱷᱤᱠ ᱜᱮᱭᱟ? ᱦᱮᱸ, ᱦᱮᱸ, ᱦᱮᱸ᱾ ᱟᱫᱚ ᱠᱟᱛᱮ ᱜᱮ ᱚᱸᱰᱮ ᱠᱚ ᱛᱟᱦᱮᱸ ᱠᱟᱱᱟ᱾ ᱵᱮᱥ ᱠᱤᱪᱷᱩ ᱦᱚᱲ ᱡᱟᱦᱟᱸᱭ ᱰᱤᱨᱮᱠᱴᱞᱤ ᱡᱩᱠᱛᱚ ᱠᱚ ᱛᱟᱦᱮᱸ ᱠᱟᱱᱟ, ᱩᱱᱠᱩ ᱫᱚᱠᱚ ᱮᱨᱮᱥᱴ ᱠᱟᱜ ᱠᱚᱣᱟ᱾ ᱢᱮᱱᱠᱷᱟᱱ ᱡᱟᱦᱟᱸ ᱤᱧᱟᱹᱜ ᱩᱭᱦᱟᱹᱨ ᱛᱮ ᱦᱟᱸᱜ, ᱤᱧ ᱫᱚ ᱦᱟᱸᱜ ᱯᱷᱤᱞᱰ ᱨᱮ ᱡᱩᱫᱤᱭᱳ ᱵᱟᱹᱧ ᱛᱟᱦᱮᱸ ᱠᱟᱱᱟ, ᱟᱵᱚ ᱯᱟᱨᱜᱟᱱᱟ ᱵᱟᱵᱟ ᱢᱤᱴᱷᱩᱱᱟᱜ ᱠᱟᱛᱷᱟ ᱜᱮ ᱦᱟᱸᱜ ᱤᱧ ᱞᱟᱹᱞᱟᱹᱭ ᱠᱟᱱᱟ᱾ ᱚᱛᱩᱱᱩ ᱰᱤᱨᱮᱠᱴ ᱵᱟ ᱤᱱᱰᱟᱭᱨᱮᱠᱴ ᱚᱱᱟ ᱨᱮᱫᱚ ᱡᱚᱯᱲᱟᱣ ᱮ ᱛᱟᱦᱮᱸ ᱠᱟᱱᱟ᱾ ᱟᱫᱚ ᱚᱱᱠᱟ ᱞᱮᱠᱟᱛᱮ ᱢᱟᱥᱴᱟᱨ ᱢᱟᱭᱤᱱᱰ ᱚᱛᱩᱱᱩ ᱫᱚ ᱦᱚᱭᱛᱚ ᱠᱟᱹᱡ ᱥᱟᱺᱜᱤᱧ ᱠᱚᱨᱮ ᱛᱟᱦᱮᱸ ᱠᱟᱱᱟᱭ ᱥᱮ ᱪᱮᱫ ᱦᱟᱸᱜ ᱵᱟᱹᱧ ᱵᱟᱲᱟᱭᱟ᱾ ᱵᱟᱝᱠᱷᱟᱱ ᱯᱚᱞᱤᱴᱤᱠᱮᱞᱟᱜ ᱢᱤᱫᱴᱟᱝ ᱵᱮᱯᱟᱨ ᱛᱟᱦᱮᱸᱱᱟ ᱛᱚ, ᱚᱱᱟ ᱞᱮᱠᱟ ᱛᱮᱜᱮ ᱦᱟᱸᱜ ᱩᱱᱤ ᱫᱚ ᱦᱟᱸᱜ ᱵᱟᱠᱚ ᱮᱨᱮᱥᱴ ᱠᱟᱫᱮᱭᱟ᱾ ᱢᱮᱱᱠᱷᱟᱱ ᱚᱱᱟ ᱠᱷᱚᱱ ᱠᱟᱹᱴᱤᱡ ᱠᱟᱹᱴᱤᱡ ᱞᱤᱰᱟᱨ ᱠᱚ ᱵᱟ ᱡᱟᱦᱟᱸ, ᱩᱱᱠᱩ ᱫᱚᱠᱚ ᱮᱨᱮᱥᱴ ᱞᱮᱫ ᱠᱚᱣᱟ᱾ ᱵᱩᱡᱷᱟᱹᱣ? ᱮᱠᱟᱞ, ᱮᱠᱟᱞ᱾ ᱟᱨ ᱡᱟᱦᱟᱸ ᱚᱞᱪᱤᱠᱤ ᱛᱮ ᱦᱟᱸᱜ ᱠᱚ ᱢᱩᱪᱷᱟᱹᱣ ᱞᱮᱫ ᱛᱟᱵᱚᱱ ᱫᱚ, ᱦᱮᱸ᱾ ᱟᱫᱚ ᱩᱱᱠᱩ ᱫᱚ ᱵᱟᱭ ᱯᱮᱥᱟᱨ ᱠᱟᱛᱮ ᱚᱞᱪᱤᱠᱤ ᱫᱚ ᱚᱞ ᱦᱚᱪᱚ ᱦᱩᱭ ᱠᱟᱱᱟ᱾ ᱮᱠᱟᱞ, ᱮᱠᱟᱞ᱾ ᱚᱱᱟ ᱚᱞᱪᱤᱠᱤ ᱚᱞ ᱯᱩᱨᱟᱹᱣ ᱜᱮ ᱦᱟᱸᱜ ᱚᱱᱟ ᱟᱱᱫᱳᱞᱚᱱ ᱫᱚ ᱦᱟᱸᱜ ᱚᱱᱛᱮ ᱪᱟᱞᱟᱜ ᱠᱟᱱ ᱛᱟᱦᱮᱸᱫ᱾ ᱦᱮᱸ, ᱩᱱ ᱫᱚ ᱦᱟᱸᱜ ᱚᱞᱪᱤᱠᱤ ᱫᱚᱠᱚ ᱚᱞ ᱟᱠᱟᱫᱼᱟ᱾ ᱵᱟᱲᱟᱭᱟᱠᱚ ᱦᱟᱸᱜ ᱢᱤᱫᱴᱟᱝ ᱮᱡᱩᱴᱮᱥᱚᱱ ᱦᱩᱭ ᱫᱟᱲᱮᱭᱟᱜᱼᱟ, ᱛᱚ ᱟᱠᱚ ᱫᱚᱠᱚ ᱚᱞ ᱠᱚᱢᱯᱞᱤᱴ ᱞᱮᱫ ᱜᱮᱭᱟ ᱟᱨᱠᱤ᱾ ᱮᱠᱟᱞ᱾ ᱚᱱᱟ ᱥᱟᱶᱛᱮ ᱟᱨᱚ ᱢᱤᱫᱴᱟᱝ ᱱᱚᱣᱟ ᱡᱟᱦᱟᱸ ᱯᱚᱭᱮᱱᱴ ᱠᱟᱱᱟ, ᱚᱱᱟ ᱯᱚᱭᱮᱱᱴ ᱵᱟᱦᱨᱮ ᱜᱮ ᱦᱟᱸᱜ ᱢᱤᱫᱴᱟᱝ ᱠᱩᱠᱞᱤ ᱛᱟᱦᱮᱱ ᱠᱟᱱᱟ ᱦᱟᱸᱜ᱾ ᱡᱟᱦᱟᱸ ᱞᱮᱠᱟ ᱫᱚ ᱠᱤᱪᱷᱩ ᱫᱤᱱ ᱞᱟᱦᱟ ᱨᱮᱜᱮ ᱦᱟᱸᱜ ᱨᱚᱵᱤᱱ ᱴᱩᱰᱩ ᱡᱟᱦᱟᱸ ᱞᱮᱠᱟᱭ ᱞᱟᱹᱭ ᱠᱮᱫᱟᱭ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱤᱫᱤ ᱠᱟᱛᱮᱫ ᱟᱫᱚ ᱦᱟᱸᱜ ᱟᱱᱫᱳᱞᱚᱱ ᱠᱚ ᱵᱟᱯᱮ ᱫᱟᱲᱮᱭᱟᱜᱼᱟ ᱯᱮ, ᱡᱟᱦᱟᱸ ᱞᱮᱠᱟ ᱢᱤᱫᱴᱟᱝ ᱪᱮᱞᱮᱧᱡᱽ ᱮ ᱮᱢ ᱮᱫᱟᱭ᱾ ᱛᱟᱦᱞᱮ ᱱᱚᱣᱟ ᱠᱚ ᱤᱫᱤ ᱠᱟᱛᱮᱫ ᱪᱮᱫ ᱵᱤᱱ ᱢᱮᱱᱟ? ᱟᱫᱚ ᱵᱮᱯᱟᱨ ᱫᱚ ᱦᱩᱭᱩᱜ ᱠᱟᱱᱟ, ᱥᱟᱹᱨᱤ ᱠᱟᱛᱷᱟ ᱞᱟᱹᱭᱛᱮ, ᱚᱠᱚᱭ ᱥᱚᱝᱜᱚᱴᱷᱚᱱ ᱪᱮᱫ ᱮ ᱞᱟᱹᱞᱟᱹᱭ ᱠᱟᱱᱟ, ᱚᱠᱚᱭ ᱨᱟᱡᱽᱟᱹᱨᱤ ᱪᱮᱫ ᱮ ᱞᱟᱹᱞᱟᱹᱭ ᱠᱟᱱᱟ, ᱚᱱᱟ ᱠᱚᱫᱚ ᱟᱠᱚᱣᱟᱜ ᱵᱮᱠᱛᱤᱜᱚᱛᱚ ᱡᱮ ᱡᱟᱨ ᱢᱚᱛᱟᱢᱚᱛ ᱵᱟ ᱵᱚᱠᱛᱚᱵᱵᱚ ᱠᱟᱱᱟ᱾ ᱦᱩᱭ ᱫᱟᱲᱮᱭᱟᱜᱼᱟ ᱢᱚᱛᱟᱢᱚᱛ ᱵᱮᱠᱛᱤᱜᱚᱛᱚ, ᱯᱟᱨᱜᱟᱱᱟ ᱵᱟᱵᱟ, ᱦᱩᱭ ᱫᱟᱲᱮᱭᱟᱜᱼᱟ ᱵᱮᱠᱛᱤᱜᱚᱛᱚ ᱢᱚᱛᱟᱢᱚᱛ ᱛᱟᱦᱮᱸ ᱫᱟᱲᱮᱭᱟᱜᱼᱟ, ᱢᱮᱱᱠᱷᱟᱱ ᱫᱚ ᱯᱟᱨᱜᱟᱱᱟ ᱢᱚᱦᱚᱞᱮ ᱪᱮᱞᱮᱧᱡᱽ ᱟᱠᱚ ᱠᱟᱱᱟᱭ ᱡᱮ ᱯᱟᱨᱜᱟᱱᱟ ᱢᱚᱦᱚᱞ ᱧᱩᱛᱩᱢ ᱛᱮ ᱟᱫᱚ ᱵᱟᱯᱮ ᱠᱚᱨᱟᱣ ᱫᱟᱲᱮᱭᱟᱜᱼᱟ, ᱱᱚᱣᱟ ᱫᱚ ᱵᱮᱠᱛᱤᱜᱚᱛᱚ ᱵᱟᱝ ᱠᱟᱱᱟ᱾ ᱦᱳᱭ, ᱫᱚ ᱯᱟᱨᱜᱟᱱᱟ ᱢᱚᱦᱚᱞ ᱵᱟᱯᱮ ᱠᱚᱨᱟᱣ ᱫᱟᱲᱮᱭᱟᱜᱼᱟ᱾ ᱟᱫᱚ ᱠᱚᱨᱟᱣ ᱫᱟᱲᱮᱭᱟᱜᱼᱟ ᱠᱚ ᱥᱮ ᱵᱟᱠᱚ ᱫᱟᱲᱮᱭᱟᱜᱼᱟ, ᱚᱱᱟ ᱫᱚ ᱯᱟᱨᱜᱟᱱᱟ ᱢᱚᱦᱚᱞ ᱜᱮᱠᱚ ᱩᱫᱩᱜ ᱟᱭᱟ᱾ ᱠᱟᱨᱚᱱ ᱢᱤᱫᱴᱟᱝ ᱨᱮᱡᱤᱥᱴᱟᱨ ᱯᱟᱨᱜᱟᱱᱟ, ᱩᱱᱤ ᱛᱚ ᱟᱨ ᱫᱤᱥᱚᱢ ᱵᱟᱭ ᱪᱟᱹᱞᱩᱭᱮᱫᱼᱟᱭ, ᱥᱮ ᱢᱟᱹᱡᱷᱤ ᱠᱚᱫᱚ ᱵᱟᱭ ᱪᱟᱹᱞᱩᱭᱮᱫ ᱠᱚᱣᱟᱭ᱾ ᱛᱟᱦᱞᱮ ᱟᱡ ᱟᱡ ᱞᱮᱠᱟᱛᱮ ᱱᱚᱣᱟ ᱵᱟᱹᱧ ᱠᱚᱨᱟᱣ ᱦᱚᱪᱚ ᱟᱯᱮᱭᱟ, ᱦᱟᱱᱟ ᱵᱟᱹᱧ ᱠᱚᱨᱟᱣ ᱦᱚᱪᱚ ᱟᱯᱮᱭᱟ, ᱟᱡ ᱟᱹᱰᱤ ᱞᱮᱠᱟ ᱞᱟᱹᱭ ᱫᱟᱲᱮᱭᱟᱜᱼᱟ᱾ ᱡᱟᱦᱟᱸᱭᱟᱜ ᱵᱚᱦᱚᱜ ᱵᱟᱹᱲᱤᱡᱚᱜᱼᱟ, ᱩᱱᱤ ᱫᱚ ᱪᱮᱫ ᱮ ᱪᱤᱠᱟᱹᱭᱟ? ᱱᱤᱛᱚᱜ ᱫᱚ ᱯᱚᱞᱤᱴᱤᱠᱮᱞ ᱨᱮ ᱢᱤᱫᱴᱟᱝ ᱡᱟᱭᱜᱟ ᱧᱟᱢ ᱵᱟᱠᱷᱨᱟ, ᱦᱮᱸ, ᱟᱫᱚ ᱯᱟᱞᱮ ᱱᱟᱦᱟᱜ ᱞᱳᱠᱥᱚᱵᱷᱟ ᱵᱷᱳᱴ ᱦᱤᱡᱩᱜ ᱠᱟᱱᱟ, ᱢᱤᱫᱴᱟᱝ ᱜᱟᱱ ᱴᱤᱠᱤᱴ ᱧᱟᱢᱚᱜᱼᱟ, ᱟᱫᱚ ᱦᱚᱲ ᱛᱚ ᱩᱫᱽᱜᱟᱹᱣ ᱠᱚ ᱦᱩᱭᱩᱜᱼᱟ᱾ ᱟᱫᱚ ᱦᱚᱸᱜᱼᱚ ᱱᱚᱝᱠᱟᱱ ᱵᱟᱠᱷᱨᱟ ᱛᱮ, ᱢᱟᱱᱮ, ᱱᱤᱭᱩᱡᱽ ᱨᱮ ᱢᱤᱫᱴᱟᱝ ᱦᱟᱭᱞᱟᱭᱤᱴᱚᱜ ᱵᱟᱠᱷᱨᱟ ᱛᱮᱜᱮ ᱠᱟᱛᱷᱟ ᱠᱚᱫᱚ ᱪᱷᱩᱲᱭᱟᱹᱣᱮᱫᱼᱟ᱾ ᱛᱚ ᱚᱱᱠᱟᱱᱟᱜ ᱠᱚᱫᱚ ᱠᱳᱱᱳ ᱵᱷᱮᱞᱩ ᱵᱟᱹᱱᱩᱜᱼᱟ᱾ ᱟᱨ ᱚᱱᱠᱟ ᱞᱮᱠᱟᱱ ᱯᱟᱨᱜᱟᱱᱟ ᱩᱱᱤ ᱡᱟᱦᱟᱸᱭ ᱢᱟᱹᱡᱷᱤ ᱠᱚ ᱥᱟᱶ ᱫᱚᱦᱚ ᱠᱟᱛᱮ, ᱢᱟᱱᱮ, ᱡᱟᱦᱟᱸᱭ ᱞᱩᱴᱟᱹᱣ ᱞᱟᱹᱜᱤᱫ ᱮ, ᱚᱱᱟ ᱚᱱᱟ ᱥᱟᱶᱛᱮ ᱦᱟᱸᱜ ᱯᱟᱨᱜᱟᱱᱟ ᱵᱟᱵᱟ, ᱢᱩᱪᱟᱹᱫ ᱨᱮ ᱡᱮ ᱡᱟᱦᱟᱸ ᱞᱮᱠᱟ ᱦᱟᱸᱜ ᱱᱚᱣᱟ ᱥᱚᱵᱚᱝ ᱢᱩᱞᱩᱠ ᱨᱮᱱᱟᱜ ᱜᱷᱚᱴᱚᱱᱟ ᱤᱫᱤ ᱠᱟᱛᱮᱫ, ᱢᱩᱪᱟᱹᱫ ᱨᱮ ᱪᱮᱫ ᱢᱮᱥᱮᱡᱽ ᱵᱤᱱ ᱮᱢᱟ ᱢᱤᱴᱷᱩᱱ ᱵᱟᱹᱵᱩ ᱤᱫᱤ ᱠᱟᱛᱮᱫ? ᱠᱟᱛᱷᱟ ᱫᱚ ᱱᱚᱣᱟ ᱠᱟᱱᱟ, ᱠᱟᱨᱚᱱ ᱛᱮᱦᱮᱧ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱫᱚ ᱥᱟᱹᱨᱤ ᱥᱟᱹᱨᱤ ᱜᱮ ᱟᱹᱰᱤ ᱵᱟᱹᱲᱤᱡ᱾ ᱢᱟᱱᱮ, ᱟᱵᱚᱱᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱜᱼᱚᱭ ᱫᱤᱱ ᱫᱤᱱ ᱡᱟᱦᱟᱸ ᱪᱟᱹᱞᱩᱜ ᱠᱟᱱ ᱛᱟᱵᱚᱱᱟ, ᱱᱚᱣᱟ ᱨᱮ ᱱᱚᱝᱠᱟᱱᱟᱜ ᱜᱷᱚᱴᱚᱱᱟ ᱠᱚᱫᱚ ᱵᱟᱝ ᱦᱩᱭ ᱠᱟᱱᱟ᱾ ᱟᱨ ᱰᱮᱵᱽᱨᱟ ᱨᱮ ᱡᱟᱦᱟᱸ ᱵᱮᱛᱤᱠᱨᱚᱢᱤ ᱜᱷᱚᱴᱚᱱᱟ ᱟᱵᱚᱨᱮᱱ ᱢᱟᱪᱮᱫ ᱜᱚᱢᱠᱮ ᱠᱚ ᱜᱷᱚᱴᱟᱣ ᱞᱮᱫ ᱛᱟᱦᱮᱸᱫ, ᱚᱸᱰᱮ ᱫᱚ ᱡᱚᱱᱚ ᱵᱤᱥᱯᱷᱳᱨᱚᱱ ᱥᱮ ᱢᱤᱫᱴᱟᱝ ᱵᱤᱥᱟᱞ ᱵᱮᱯᱟᱨ ᱜᱷᱚᱴᱟᱣ ᱞᱮᱱᱟ, ᱡᱟᱦᱟᱸ ᱫᱚ ᱱᱚᱝᱠᱟᱱᱟᱜ ᱜᱮ᱾ ᱟᱨ ᱦᱚᱸᱜᱼᱚᱭ ᱱᱚᱣᱟ ᱵᱟᱨᱭᱟ ᱪᱷᱟᱹᱲᱤ ᱫᱚ ᱯᱟᱨᱜᱟᱱᱟ ᱢᱚᱦᱚᱞᱟᱜ ᱠᱳᱱᱳ ᱱᱚᱡᱤᱨ ᱵᱟᱹᱱᱩᱜᱼᱟ᱾ ᱵᱟᱨ ᱫᱷᱟᱣ ᱨᱮᱞ ᱨᱳᱠᱳ, ᱱᱮᱥᱱᱟᱞ, ᱴᱷᱤᱠ ᱟᱭᱢᱟ ᱞᱮᱠᱟᱱᱟᱜ ᱡᱟᱦᱟᱸ ᱮᱡᱤᱴᱮᱥᱚᱱ ᱠᱚᱵᱚᱱ ᱠᱚᱨᱟᱣ ᱠᱟᱜᱼᱟ, ᱱᱚᱝᱠᱟᱱᱟᱜ ᱫᱷᱚᱝᱥᱟᱛᱢᱚᱠ ᱵᱟ ᱱᱚᱝᱠᱟ ᱫᱚ ᱦᱟᱸᱜ ᱵᱟᱝ ᱦᱩᱭ ᱠᱟᱱᱟ᱾ ᱟᱫᱚ ᱡᱟᱦᱟᱸ ᱨᱮᱜᱮ ᱢᱤᱫᱴᱟᱝ ᱜᱚᱞᱚᱛ ᱫᱚ ᱦᱟᱸᱜ ᱦᱩᱭ ᱠᱟᱱᱟ, ᱚᱱᱟ ᱫᱚ ᱯᱟᱨᱜᱟᱱᱟ ᱢᱚᱦᱚᱞ ᱛᱟᱹᱨᱤ ᱨᱮᱱ ᱯᱟᱨᱜᱟᱱᱟ ᱵᱟᱵᱟ ᱠᱚᱣᱟᱜ ᱦᱚᱸ ᱦᱩᱭ ᱫᱟᱲᱮᱭᱟᱜᱼᱟ, ᱞᱤᱰᱟᱨᱥᱤᱯ ᱠᱳᱣᱟᱞᱤᱴᱤ ᱚᱵᱷᱟᱵ ᱫᱟᱨᱟᱭ ᱛᱮ, ᱵᱟ ᱠᱤᱪᱷᱩ ᱯᱟᱨᱜᱟᱱᱟ ᱵᱟᱵᱟ ᱠᱚᱣᱟᱜ ᱚᱱᱮ ᱮᱱᱟᱝ ᱤᱧ ᱞᱟᱹᱭ ᱠᱮᱫ ᱡᱮ ᱡᱟᱦᱟᱸ ᱠᱟᱛᱷᱟ ᱠᱚ ᱢᱤᱴᱷᱩᱱ ᱦᱟᱸᱜ ᱠᱚ ᱞᱟᱹᱭ ᱩᱥᱠᱟᱹᱣ ᱟᱠᱟᱫᱮᱭᱟ ᱥᱮ ᱠᱟᱹᱢᱤ ᱞᱟᱹᱜᱤᱫ ᱠᱚ ᱵᱚᱲᱦᱮ ᱟᱠᱟᱫᱮᱭᱟ, ᱦᱮᱸ, ᱱᱚᱣᱟ ᱠᱚ᱾ ᱟᱨ ᱵᱤᱨᱳᱫᱷᱤ ᱡᱟᱦᱟᱸᱭ ᱨᱟᱡᱽᱱᱤᱛᱤ ᱠᱚ ᱢᱮᱱᱟᱜ ᱠᱚᱣᱟ, ᱴᱤᱮᱢᱥᱤ ᱨᱮᱱ, ᱦᱮᱸ, ᱱᱩᱝᱠᱩ ᱠᱚᱦᱚᱸ ᱢᱟᱱᱮ ᱢᱤᱴᱷᱩᱱ ᱵᱟᱹᱵᱩ ᱨᱮᱱ ᱵᱤᱨᱳᱫᱷᱤ ᱡᱟᱦᱟᱸ ᱴᱤᱮᱢᱥᱤ ᱵᱚᱞᱚ ᱟᱨ ᱡᱟᱦᱟᱸᱭ ᱵᱚᱞᱚ, ᱯᱟᱨᱴᱤ ᱯᱚᱞᱤᱴᱤᱠᱥ ᱦᱚᱲ ᱫᱟᱨᱟ ᱡᱟᱦᱟᱸᱭ ᱢᱤᱴᱷᱩᱱ ᱵᱟᱹᱵᱩ ᱵᱟᱠᱚ ᱠᱩᱥᱤᱜ ᱜᱮᱭᱟ, ᱱᱚᱣᱟ ᱨᱮ ᱦᱚᱭᱛᱚ ᱥᱚᱲᱚ ᱵᱚᱞᱚ ᱠᱟᱛᱮ ᱩᱱᱠᱩ ᱦᱚᱸ ᱱᱚᱣᱟ ᱠᱟᱹᱢᱤ ᱠᱚ ᱠᱚᱨᱟᱣ ᱫᱟᱲᱮᱭᱟᱜᱼᱟ᱾ ᱛᱚ ᱚᱱᱠᱟ ᱞᱮᱠᱟ ᱛᱮᱜᱮ ᱜᱷᱚᱴᱚᱱᱟ ᱠᱚ ᱱᱚᱝᱠᱟ ᱜᱷᱚᱴᱟᱣ ᱠᱟᱱᱟ᱾ ᱵᱟᱝᱠᱷᱟᱱ ᱟᱵᱚᱱᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱱᱟᱜᱟᱢ ᱨᱮ ᱱᱚᱝᱠᱟ ᱵᱟᱹᱱᱩᱜᱼᱟ᱾ ᱟᱫᱚ ᱚᱱᱠᱟ ᱞᱮᱠᱟ ᱛᱮᱜᱮ ᱱᱚᱣᱟᱧ ᱞᱟᱹᱭᱟ ᱡᱮ ᱦᱟᱯᱮᱱ ᱛᱟᱭᱚᱢ ᱫᱤᱱ ᱡᱟᱦᱟᱸᱭ ᱜᱮ ᱡᱟᱦᱟᱸ ᱠᱟᱹᱢᱤ ᱦᱚᱨᱟ ᱠᱚᱵᱚᱱ ᱥᱟᱵᱟ, ᱟᱫᱚ ᱟᱯᱟᱛᱚᱛᱚ ᱡᱟᱦᱟᱸᱭ ᱟᱯ ᱞᱤᱰᱟᱨ ᱠᱚ ᱛᱟᱦᱮᱱᱟ, ᱟᱯᱟᱛᱚᱛᱚ ᱮᱠᱵᱟᱨᱮ ᱥᱩᱨ ᱥᱩᱯᱩᱨ ᱵᱟ ᱡᱚᱠᱷᱚᱱ ᱜᱮᱢ ᱥᱟᱵᱟ, ᱚᱱᱟ ᱨᱮᱱᱟᱜ ᱡᱳᱠᱛᱤᱠᱚᱛᱟ ᱵᱟ ᱪᱮᱫ ᱦᱩᱭ ᱫᱟᱲᱮᱭᱟᱜᱼᱟ, ᱵᱟᱝ ᱦᱩᱭ ᱫᱟᱲᱮᱭᱟᱜᱼᱟ, ᱢᱟᱱᱮ ᱢᱤᱫᱴᱟᱝ ᱠᱟᱹᱢᱤᱢ ᱥᱟᱵ ᱞᱮᱠᱷᱟᱱ ᱡᱟᱜᱮ ᱱᱤᱭᱚᱢ, ᱢᱟᱱᱮ ᱞᱤᱰᱟᱨ ᱠᱚᱣᱟᱜ, ᱟᱯ ᱞᱤᱰᱟᱨ ᱠᱚᱣᱟᱜ ᱦᱩᱭᱩᱜ, ᱫᱤᱥᱩᱣᱟᱹ ᱠᱚᱣᱟᱜ ᱦᱩᱭᱩᱜ, ᱡᱚᱛᱚ ᱦᱚᱲ ᱥᱟᱞᱟᱜ ᱢᱤᱫᱴᱟᱝ ᱯᱚᱨᱟᱢᱚᱨᱥᱚ ᱵᱟ ᱚᱱᱟ ᱨᱮᱱᱟᱜ ᱠᱟᱹᱢᱤ ᱨᱮᱱᱟᱜ ᱟᱜᱟᱢ ᱱᱟᱜᱟᱢ ᱥᱟᱱᱟᱢ ᱥᱮᱫ ᱛᱮ ᱩᱭᱦᱟᱹᱨ ᱠᱟᱛᱮ ᱠᱟᱹᱢᱤ ᱥᱟᱵ ᱞᱮᱠᱷᱟᱱ ᱫᱚ ᱵᱷᱟᱜᱮᱜᱼᱟ, ᱡᱟᱛᱮ ᱱᱚᱝᱠᱟᱱ ᱜᱷᱚᱴᱚᱱᱟ ᱠᱚ ᱟᱞᱚ ᱦᱩᱭᱩᱜ ᱢᱟ᱾ ᱞᱤᱰᱟᱨ ᱠᱚ ᱟᱨ ᱠᱟᱹᱴᱤᱡ ᱥᱚᱪᱮᱛᱚᱱ ᱦᱩᱭᱩᱜ ᱛᱟᱵᱚᱱᱟ᱾ ᱡᱟᱦᱟᱸ ᱠᱟᱹᱢᱤ ᱫᱚᱵᱚᱱ ᱥᱟᱵ ᱮᱫᱟ, ᱠᱤᱱᱛᱩ ᱢᱟᱱᱮ ᱟᱵᱚᱱᱟᱜ ᱠᱳᱱᱳ ᱵᱷᱩᱢᱤᱠᱟ ᱚᱱᱠᱟᱱ ᱥᱴᱨᱚᱝᱞᱤ ᱫᱚ ᱵᱟᱹᱱᱩᱜ ᱛᱟᱵᱚᱱᱟ, ᱡᱮ ᱱᱚᱝᱠᱟᱱᱟᱜ ᱡᱩᱫᱤ ᱜᱚᱱᱰᱚᱜᱳᱞ ᱦᱩᱭ ᱜᱚᱫᱚᱜᱼᱟ, ᱡᱮ ᱚᱱᱟ ᱵᱚᱱ ᱴᱮᱠᱟᱣ ᱫᱟᱨᱟᱢ᱾ ᱢᱟᱱᱮ ᱡᱚᱠᱷᱚᱱ ᱡᱮᱢᱚᱱ ᱚᱸᱰᱮ ᱩᱱ ᱦᱤᱞᱳᱜ ᱜᱷᱚᱴᱚᱱᱟ ᱜᱷᱚᱴᱟᱣᱮᱱᱟ, ᱢᱤᱴᱷᱩᱱ ᱵᱟᱹᱵᱩ ᱫᱟᱨᱟᱢᱮᱫ ᱠᱚᱣᱟᱭ, ᱟᱫᱚ ᱩᱱ ᱫᱚ ᱟᱵᱚᱨᱮᱱ ᱦᱚᱲ ᱢᱤᱫ ᱫᱷᱟᱣ ᱡᱩᱫᱤ ᱠᱚ ᱢᱟᱱᱮ ᱤᱭᱟᱹ ᱠᱚ ᱮᱦᱚᱵᱟ ᱱᱚᱝᱠᱟᱱᱟᱜ ᱠᱟᱹᱢᱤ ᱦᱚᱨᱟ, ᱩᱱᱠᱩ ᱫᱚ ᱫᱩᱜ ᱫᱟᱨᱟᱢ ᱫᱚ ᱞᱤᱰᱟᱨ ᱦᱚᱸ ᱟᱫᱚ ᱚᱸᱰᱮ ᱠᱚᱱᱴᱨᱳᱞ ᱵᱟᱭ ᱟᱹᱜᱩ ᱫᱟᱲᱮᱭᱟᱠᱚᱣᱟ᱾ ᱛᱟᱦᱚᱞᱮ ᱚᱱᱟ ᱜᱷᱚᱴᱚᱱᱟ ᱜᱷᱚᱴᱟᱜ ᱞᱟᱦᱟ ᱨᱮᱜᱮ ᱫᱤᱥᱩᱣᱟᱹ ᱠᱚ ᱵᱩᱡᱷᱟᱹᱣ ᱨᱮᱱᱟᱜ ᱫᱚᱨᱠᱟᱨ ᱢᱮᱱᱟᱜᱼᱟ, ᱵᱟ ᱡᱟᱦᱟᱱ ᱯᱨᱳᱜᱨᱟᱢ ᱥᱟᱵ ᱞᱟᱦᱟᱨᱮ ᱫᱤᱥᱩᱣᱟᱹ ᱵᱩᱡᱷᱟᱹᱣ ᱦᱩᱭᱩᱜᱼᱟ, ᱛᱮᱦᱮᱧᱟᱜ ᱠᱟᱹᱢᱤ ᱦᱚᱨᱟ ᱫᱚ ᱪᱮᱫ ᱞᱮᱠᱟ ᱵᱚᱱ ᱥᱟᱵᱟ, ᱪᱮᱫ ᱪᱮᱫ ᱵᱚᱱ ᱥᱟᱵᱟ, ᱪᱮᱫ ᱪᱮᱫ ᱵᱚᱱ ᱠᱚᱨᱟᱣᱟ, ᱟᱨ ᱚᱠᱚᱭ ᱠᱚᱠᱚ ᱞᱤᱰᱟ, ᱚᱨᱛᱷᱟᱛ ᱚᱠᱚᱭ ᱚᱠᱚᱭ ᱯᱟᱨᱜᱟᱱᱟ ᱵᱟᱵᱟ ᱠᱚ ᱱᱚᱣᱟ ᱠᱚ ᱯᱚᱨᱤᱪᱟᱞᱚᱱᱟᱭᱟ, ᱱᱚᱜᱼᱚ ᱱᱚᱝᱠᱟ ᱫᱟᱭᱤᱛᱛᱚᱯᱩᱨᱱᱚ ᱡᱩᱫᱤ ᱟᱵᱚ ᱩᱭᱦᱟᱹᱨᱚᱜᱼᱟ ᱵᱚᱱ ᱥᱮᱵᱚᱱ ᱠᱟᱹᱢᱤᱭᱟ, ᱛᱟᱦᱚᱞᱮ ᱛᱚ ᱯᱟᱞᱮᱱ ᱵᱟᱝ ᱦᱩᱭᱩᱜᱼᱟ᱾ ᱟᱨ ᱟᱹᱛᱷᱟᱹᱲᱤ ᱡᱩᱫᱤ ᱟᱵᱚ ᱱᱚᱝᱠᱟ ᱡᱟᱸᱜᱮ ᱠᱟᱹᱢᱤ ᱦᱚᱨᱟ ᱠᱚᱵᱚᱱ ᱥᱟᱵᱟ, ᱛᱟᱦᱚᱞᱮ ᱫᱚ ᱟᱵᱚ ᱠᱮᱥ ᱠᱟᱪᱷᱟᱨᱤ ᱡᱟᱦᱟᱸ ᱱᱚᱜᱼᱚᱭ ᱱᱤᱛᱚᱜ ᱠᱮᱥ ᱛᱮᱠᱚ ᱥᱚᱨᱚᱵᱚᱠᱚ ᱪᱟᱵᱟᱭᱮᱫ ᱵᱚᱱᱟ, ᱱᱚᱝᱠᱟ ᱛᱮᱠᱚ ᱥᱚᱨᱚᱵᱚᱠᱚ ᱪᱟᱵᱟ ᱵᱚᱱᱟ᱾ ᱛᱚ ᱦᱟᱯᱮᱱ ᱛᱟᱭᱚᱢ ᱛᱮ ᱫᱤᱥᱩᱣᱟᱹ ᱚᱰᱚᱠ ᱫᱚ ᱟᱹᱰᱤ ᱜᱮ ᱢᱩᱥᱠᱤᱞ ᱜᱚᱫᱚᱜᱼᱟ᱾ ᱮᱠᱟᱞ᱾ ᱚᱱᱟ ᱥᱟᱶᱛᱮ ᱟᱨᱚ ᱢᱤᱫᱴᱟᱝ ᱢᱩᱪᱟᱹᱫ ᱠᱩᱠᱞᱤ ᱛᱟᱦᱮᱱ ᱠᱟᱱ ᱜᱮᱭᱟ ᱦᱟᱸᱜ, ᱡᱟᱦᱟᱸ ᱞᱮᱠᱟ ᱫᱤᱥᱚᱢ ᱦᱚᱲ ᱵᱟᱲᱟᱭ ᱥᱟᱱᱟ ᱠᱚᱣᱟ, ᱡᱟᱦᱟᱸ ᱞᱮᱠᱟ ᱫᱚ ᱢᱤᱴᱷᱩᱱ ᱵᱟᱹᱵᱩ ᱫᱚ ᱟᱡ ᱟᱡᱛᱮ ᱥᱟᱵ ᱪᱚᱭᱮᱱᱟᱭ ᱥᱮ ᱡᱟᱦᱟᱸᱭ ᱠᱚ ᱥᱟᱵ ᱪᱚ ᱠᱮᱫᱮᱭᱟ ᱪᱷᱚᱞᱚᱱᱟ ᱦᱟᱛᱮ? ᱠᱟᱛᱷᱟ ᱫᱚ ᱦᱩᱭᱩᱜ ᱠᱟᱱᱟ, ᱚᱱᱟ ᱮᱠᱵᱟᱨᱮ ᱤᱧ ᱫᱚ ᱡᱟᱦᱟᱸᱧ ᱞᱟᱹᱭᱮᱜᱼᱟ, ᱯᱷᱟᱨᱪᱟ ᱯᱷᱟᱨᱪᱤᱧ ᱞᱟᱹᱭᱮᱜᱼᱟ, ᱠᱟᱛᱷᱟ ᱫᱚ ᱱᱚᱣᱟ ᱠᱟᱱᱟ, ᱩᱱ ᱦᱤᱞᱳᱜ ᱥᱚᱵᱚᱝ ᱨᱮ ᱱᱚᱰᱮ ᱜᱮᱠᱚ ᱦᱮᱡ ᱞᱮᱱᱟ ᱠᱚ, ᱫᱩᱲᱩᱵ ᱞᱮᱱᱟ᱾ ᱟᱫᱚ ᱫᱩᱲᱩᱵ ᱠᱟᱛᱮ ᱩᱱ ᱦᱤᱞᱳᱜ ᱢᱤᱴᱷᱩᱱ ᱵᱟᱹᱵᱩ ᱦᱚᱸ ᱦᱮᱡ ᱞᱮᱱᱟ᱾ ᱢᱟᱱᱮ ᱰᱟᱭᱨᱮᱠᱴ ᱢᱟ ᱦᱟᱸᱜ ᱟᱡᱟᱜ ᱯᱷᱳᱱ ᱨᱮ ᱢᱟ ᱵᱟᱢ ᱯᱷᱳᱱ ᱫᱟᱲᱮᱭᱟᱜᱼᱟ, ᱠᱟᱨᱚᱱ ᱱᱟᱢᱵᱟᱨ ᱪᱮᱧᱡᱽ, ᱡᱷᱚᱛᱚ ᱜᱮ ᱪᱮᱧᱡᱽ ᱜᱮᱭᱟ᱾ ᱟᱡ ᱜᱮ ᱡᱳᱜᱟᱡᱳᱜᱽ ᱠᱟᱛᱮ ᱢᱚᱴᱟᱢᱩᱴᱤ ᱦᱟᱹᱱᱤ ᱱᱟᱹᱭ ᱠᱚ ᱥᱟᱞᱟᱜ, ᱢᱟᱱᱮ ᱟᱡ ᱜᱮ ᱡᱳᱜᱟᱡᱳᱜᱽ ᱵᱮᱜᱚᱨ ᱛᱚ ᱟᱞᱮ ᱢᱟ ᱵᱟᱞᱮ ᱡᱳᱜᱟᱡᱳᱜᱽ ᱫᱟᱲᱮᱭᱟᱜᱼᱟ ᱚᱠᱚᱭ ᱥᱟᱞᱟᱜ ᱦᱚᱸ᱾ ᱮᱠᱵᱟᱨᱮ᱾ ᱟᱡ ᱥᱟᱞᱟᱜ ᱫᱚ᱾ ᱦᱮᱸ, ᱦᱮᱸ᱾ ᱛᱟᱦᱞᱮ ᱟᱡ ᱜᱮ ᱡᱳᱜᱟᱡᱳᱜᱽ ᱠᱟᱛᱮ ᱩᱱ ᱦᱤᱞᱳᱜ ᱫᱚ ᱦᱟᱸᱜ ᱱᱚᱰᱮ ᱦᱮᱡ ᱮᱱᱟ᱾ ᱦᱮᱸ, ᱩᱱ ᱦᱤᱞᱳᱜ ᱫᱚ ᱫᱷᱚᱱᱯᱩᱨ ᱨᱟᱡᱽᱜᱟᱲ ᱥᱮᱫ ᱨᱮ ᱛᱟᱦᱮᱸ ᱠᱟᱱᱟ᱾ ᱛᱚ ᱩᱱ ᱦᱤᱞᱳᱜ ᱧᱤᱫᱟᱹ ᱫᱚ ᱦᱟᱸᱜ ᱱᱚᱰᱮ ᱡᱮᱦᱮᱛᱩ ᱟᱞᱳᱪᱚᱱᱟ ᱦᱩᱭᱩᱜᱼᱟ, ᱵᱟᱲᱟᱭ ᱮᱱᱟ, ᱛᱚ ᱱᱚᱰᱮ ᱦᱮᱡ ᱮᱱᱟ᱾ ᱟᱫᱚ ᱡᱷᱚᱛᱚ ᱪᱟᱞᱟᱣ ᱪᱟᱵᱟ ᱯᱚᱨᱮ ᱟᱞᱮ ᱠᱤᱪᱷᱩ ᱞᱮ ᱛᱟᱦᱮᱸ ᱠᱟᱱᱟ, ᱢᱟᱱᱮ ᱴᱚᱞᱟ ᱛᱟᱹᱨᱤ ᱨᱮᱱ, ᱡᱮᱞᱟ ᱛᱟᱹᱨᱤ ᱨᱮᱱ ᱯᱟᱨᱜᱟᱱᱟ ᱵᱟᱵᱟ ᱠᱚ᱾ ᱟᱫᱚ ᱢᱤᱴᱷᱩᱱ ᱥᱟᱞᱟᱜ ᱫᱩᱲᱩᱵ ᱦᱩᱭ ᱠᱟᱱᱟ, ᱫᱩᱲᱩᱵ ᱠᱟᱛᱮ ᱜᱮᱞᱮ ᱨᱚᱯᱚᱲᱚᱜ ᱠᱟᱱᱟ᱾ ᱨᱚᱯᱚᱲ ᱥᱚᱢᱚᱭ ᱟᱫᱚ ᱟᱞᱮ ᱜᱮᱞᱮ ᱨᱚᱯᱚᱲᱚᱜ ᱠᱟᱱᱟ ᱡᱮ ᱦᱟᱯᱮ ᱱᱤᱭᱟᱹ ᱢᱩᱦᱩᱨᱛᱚ ᱨᱮᱫᱚ ᱠᱟᱹᱴᱤᱡ ᱫᱟᱬᱟᱱ ᱦᱟᱛᱟᱲᱚᱜ ᱢᱮ, ᱵᱟ ᱥᱟᱺᱜᱤᱧ ᱥᱮᱫ ᱪᱟᱞᱟᱣ ᱦᱟᱛᱟᱲᱚᱜ ᱢᱮ, ᱠᱟᱨᱚᱱ ᱫᱩᱨᱜᱟᱹ ᱯᱩᱡᱟᱹ ᱥᱮᱴᱮᱨᱚᱜ ᱠᱟᱱᱟ, ᱱᱚᱝᱠᱟ ᱠᱚ ᱥᱟᱵ ᱞᱮᱱᱠᱷᱟᱱ ᱠᱤᱱᱛᱩ ᱡᱟᱢᱤᱱ ᱵᱟ ᱮᱢᱟᱱ ᱛᱮ ᱟᱱᱟᱴ ᱜᱮ᱾ ᱟᱨ ᱩᱠᱤᱞ ᱥᱟᱞᱟᱜ ᱟᱞᱮ ᱠᱟᱹᱴᱤᱡ ᱨᱚᱯᱚᱲ ᱦᱚᱪᱚ ᱟᱞᱮ ᱢᱮ, ᱨᱚᱯᱚᱲ ᱠᱟᱛᱮ ᱩᱠᱤᱞ ᱪᱮᱫ ᱮ ᱞᱟᱹᱭ ᱠᱟᱱᱟ, ᱛᱟᱨᱯᱚᱨᱮ ᱵᱟᱹᱠᱤ ᱠᱚᱵᱚᱱ ᱴᱷᱤᱠᱟ᱾ ᱟᱫᱚ ᱦᱚᱸᱜᱼᱚ ᱱᱚᱝᱠᱟᱱ ᱚᱠᱛᱚ ᱨᱮᱜᱮ ᱮᱥᱯᱤ ᱥᱟᱦᱮᱵ ᱮ ᱯᱷᱳᱱ ᱞᱮᱫᱟ᱾ ᱟᱫᱚ ᱡᱚᱠᱷᱚᱱᱮ ᱯᱷᱳᱱ ᱠᱮᱜᱼᱟᱭ, ᱟᱫᱚ ᱡᱚᱛᱚ ᱜᱮᱞᱮ ᱫᱩᱲᱩᱵ ᱟᱠᱟᱱᱟ, ᱢᱤᱴᱷᱩᱱ ᱦᱚᱸ ᱢᱮᱱᱟᱭᱟ, ᱤᱧᱤᱡ ᱛᱚᱨᱟᱥ ᱯᱟᱨᱟᱱᱤᱠ ᱦᱚᱸ ᱢᱮᱱᱟᱭᱟ, ᱟᱨ ᱥᱚᱨᱚᱥᱚᱛᱤ ᱢᱟᱹᱭ ᱢᱮᱱᱟᱭᱟ, ᱱᱚᱛᱮ ᱟᱨᱦᱚᱸ ᱡᱮᱞᱟ ᱠᱚᱨᱮ᱾ ᱟᱫᱚ ᱚᱸᱰᱮ ᱜᱮ ᱞᱟᱣᱩᱰ ᱥᱯᱤᱠᱟᱨ ᱛᱮ ᱨᱚᱲ ᱦᱩᱭᱩᱜ ᱠᱟᱱ ᱛᱟᱦᱮᱸᱫ᱾ ᱴᱷᱤᱠ ᱜᱮᱭᱟ᱾ ᱛᱚ ᱞᱟᱣᱩᱰ ᱥᱯᱤᱠᱟᱨ ᱛᱮ ᱨᱚᱲ ᱦᱩᱭᱩᱜ ᱠᱟᱱᱟ᱾ ᱟᱫᱚ ᱡᱟᱦᱟᱸ ᱜᱮ ᱨᱚᱲ ᱦᱩᱭᱩᱜᱼᱟ ᱡᱮ ᱟᱡ ᱮ ᱞᱟᱹᱭ ᱠᱟᱱᱟ ᱡᱮ ᱟᱯᱮ ᱥᱟᱞᱟᱜ ᱜᱮ ᱤᱧᱟᱹᱜ ᱠᱚᱢ ᱥᱟᱹᱜᱟᱹᱭ ᱢᱮᱱᱟᱜᱼᱟ, ᱟᱯᱮ ᱫᱟᱨᱟᱭ ᱛᱮ ᱱᱚᱝᱠᱟ ᱩᱭᱦᱟᱹᱨ ᱦᱩᱭᱩᱜ ᱠᱟᱱᱟ, ᱠᱟᱹᱢᱤ ᱦᱩᱭᱩᱜ ᱠᱟᱱᱟ, ᱟᱨ ᱢᱤᱴᱷᱩᱱ ᱵᱟᱹᱵᱩ ᱥᱟᱞᱟᱜ ᱤᱧᱟᱹᱜ ᱛᱤᱱᱟᱹᱜ ᱥᱟᱹᱜᱟᱹᱭ ᱢᱮᱱᱟᱜᱼᱟ, ᱛᱮᱦᱮᱧ ᱥᱚᱱᱟᱛᱚᱱ ᱡᱟᱦᱟᱸᱢ ᱠᱟᱹᱢᱤ ᱠᱮᱫᱟ, ᱱᱚᱣᱟ ᱫᱚ ᱫᱚᱢᱮᱢ ᱵᱟᱹᱲᱤᱡ ᱠᱮᱫᱟ, ᱟᱢ ᱜᱮᱛᱚᱢ ᱞᱟᱹᱭ ᱠᱮᱫᱟ ᱵᱟᱝ ᱜᱚᱱᱰᱚᱜᱳᱞ ᱠᱚᱦᱚᱸ᱾ ᱢᱮᱱᱠᱷᱟᱱ ᱱᱤᱛᱚᱜ ᱡᱟᱦᱟᱸ ᱜᱚᱱᱰᱚᱜᱳᱞ ᱦᱩᱭᱱᱟ, ᱢᱟᱱᱮ ᱤᱧ ᱢᱟᱯᱮ ᱪᱟᱵᱟ ᱠᱤᱫᱤᱧᱟ, ᱪᱟᱵᱟ ᱠᱤᱫᱤᱧᱟ ᱯᱮ, ᱟᱯᱮᱭᱟᱜ ᱦᱚᱸ ᱠᱤᱱᱛᱩ ᱟᱹᱰᱤ ᱜᱟᱱ ᱮᱴᱠᱮᱴᱚᱬᱮ ᱫᱚ ᱦᱟᱸᱜ ᱥᱤᱨᱡᱚᱱ ᱮᱱ ᱛᱟᱯᱮᱭᱟ᱾ ᱟᱨ ᱦᱚᱸᱜᱼᱚ ᱱᱚᱝᱠᱟᱱᱟᱜ ᱪᱮᱫᱟᱜ ᱦᱩᱭᱱᱟ, ᱪᱮᱫ ᱵᱮᱯᱟᱨ? ᱟᱫᱚ ᱪᱮᱫᱟᱜ ᱧᱮᱞ ᱢᱮᱥᱮ, ᱱᱚᱰᱮ ᱢᱤᱴᱷᱩᱱ ᱵᱟᱹᱵᱩ ᱡᱮ ᱚᱱᱟ ᱨᱟᱹᱯᱩᱫ ᱵᱟᱠᱷᱨᱟ ᱜᱮ ᱥᱤᱨᱡᱚᱱ ᱞᱮᱱᱟᱭ, ᱱᱚᱣᱟ ᱠᱚᱫᱚ ᱵᱟᱝ᱾ ᱢᱮᱱᱠᱷᱟᱱ ᱚᱸᱰᱮ ᱠᱤᱪᱷᱩ ᱵᱟᱦᱨᱮ ᱨᱮᱱ ᱦᱚᱲ ᱠᱚᱦᱚᱸ ᱟᱯᱱᱟᱨ ᱨᱮᱱ ᱦᱩᱭᱩᱜ ᱟᱨ ᱨᱟᱡᱽᱟᱹᱨᱤ ᱨᱮᱱ ᱱᱚᱝᱠᱟ ᱠᱚ ᱵᱚᱞᱚ ᱞᱮᱱ ᱠᱷᱟᱱ, ᱵᱟᱝᱠᱷᱟᱱ ᱫᱚ ᱱᱤᱱ ᱢᱟᱨᱟᱝ ᱜᱷᱚᱴᱚᱱᱟ ᱵᱟᱝ ᱦᱩᱭ ᱠᱚᱜᱼᱟ᱾ ᱟᱫᱚ ᱩᱱᱤ ᱥᱟᱞᱟᱜ ᱨᱚᱯᱚᱲ ᱦᱩᱭᱩᱜ ᱠᱟᱱᱟ, ᱟᱫᱚ ᱞᱟᱹᱭ ᱡᱟᱦᱟᱸ ᱜᱷᱚᱴᱚᱱᱟ ᱜᱮ ᱦᱩᱭ ᱠᱟᱜ ᱢᱮ, ᱢᱮᱱᱠᱷᱟᱱ ᱜᱟᱯᱟ ᱠᱷᱚᱱᱟᱜ ᱦᱚᱸ ᱴᱤᱮᱢᱥᱤ ᱩᱱᱠᱩ ᱫᱚ ᱰᱟᱦᱟᱨ ᱨᱮᱠᱚ ᱟᱬᱜᱚᱱ ᱠᱟᱱᱟ᱾ ᱮᱵᱟᱨᱮ ᱯᱩᱨᱟᱹᱯᱩᱨᱤ ᱦᱟᱸᱜ ᱢᱟᱱᱮ ᱯᱨᱚᱥᱟᱥᱚᱱ ᱪᱮᱛᱟᱱ ᱨᱮᱠᱚ ᱯᱮᱥᱟᱨᱮᱜᱼᱟ᱾ ᱦᱮᱸ, ᱪᱮᱫᱟᱜ ᱠᱚ ᱯᱮᱥᱟᱨᱟ ᱦᱟᱸᱜ? ᱠᱟᱨᱚᱱ ᱢᱤᱫᱴᱟᱝ ᱦᱚᱸ ᱵᱟᱞᱮ ᱮᱨᱮᱥᱴ ᱟᱠᱟᱫ ᱠᱚᱣᱟ᱾ ᱛᱚ ᱥᱟᱵᱷᱟᱵᱤᱠ ᱵᱷᱟᱵᱮ ᱦᱟᱸᱜ ᱩᱱᱠᱩ ᱫᱚᱠᱚ ᱩᱭᱦᱟᱹᱨᱚᱜ ᱠᱟᱱᱟ ᱡᱮ ᱯᱟᱨᱜᱟᱱᱟ ᱢᱚᱦᱚᱞ ᱥᱟᱞᱟᱜ ᱯᱨᱚᱥᱟᱥᱚᱱ ᱫᱚ ᱦᱟᱸᱜ ᱫᱚᱢᱮ ᱜᱮ ᱡᱚᱲᱤᱛᱚ ᱠᱟᱱᱟ ᱠᱚ᱾ ᱴᱷᱤᱠ ᱜᱮᱭᱟ, ᱟᱫᱚ ᱦᱚᱸ ᱚᱱᱠᱟᱱᱟᱜ ᱠᱚ ᱛᱷᱩᱛᱤ ᱨᱚᱯᱚᱲ ᱦᱩᱭᱩᱜ ᱠᱟᱱᱟ᱾ ᱟᱫᱚ ᱩᱱ ᱚᱠᱛᱚ ᱜᱮ ᱞᱟᱹᱞᱟᱹᱭ ᱠᱟᱱᱟᱭ, ᱧᱮᱞ ᱢᱮ, ᱢᱤᱴᱷᱩᱱ ᱢᱟ ᱦᱟᱸᱜ ᱫᱟᱬᱟᱭᱮᱱᱟᱭ ᱥᱮ ᱫᱟᱹᱲ ᱠᱮᱜᱼᱟᱭ ᱡᱟᱦᱟᱸ ᱨᱮᱜᱮ, ᱩᱠᱩᱱ ᱠᱟᱱᱟᱭ, ᱪᱟᱞᱟᱜ ᱠᱟᱱᱟᱭ᱾ ᱵᱟ ᱟᱞᱮ ᱦᱚᱸ ᱡᱮ ᱫᱚᱢᱮ ᱩᱱᱤ ᱥᱟᱵ ᱨᱮᱱᱟᱜ ᱞᱮ ᱨᱤᱠᱟᱹ ᱟᱠᱟᱫᱼᱟ, ᱚᱱᱠᱟ ᱦᱚᱸ ᱵᱟᱝᱟ᱾ ᱢᱮᱱᱠᱷᱟᱱ ᱯᱚᱨᱤᱵᱮᱥ ᱯᱚᱨᱤᱥᱛᱷᱤᱛᱤ ᱦᱟᱸᱜ ᱢᱤᱫ ᱥᱚᱢᱚᱭ ᱛᱚ ᱦᱟᱸᱜ ᱥᱟᱵ ᱛᱮ ᱵᱚᱲᱦᱮ ᱞᱮᱭᱟᱭ, ᱥᱟᱵ ᱛᱮᱜᱮ ᱛᱚ ᱦᱩᱭᱩᱜ ᱛᱟᱞᱮᱭᱟ᱾ ᱟᱨ ᱟᱡ ᱡᱩᱫᱤ ᱦᱟᱸᱜ ᱵᱟᱭ ᱥᱟᱵ ᱦᱚᱪᱚᱜᱼᱟᱭ ᱥᱮ ᱵᱟᱞᱮ ᱧᱟᱢᱮᱭᱟ, ᱛᱟᱦᱚᱞᱮ ᱫᱚ ᱠᱤᱱᱛᱩ ᱦᱟᱸᱜ ᱱᱩᱠᱩ ᱡᱟᱦᱟᱸ ᱱᱚᱰᱮ 30-40 ᱡᱚᱱᱟᱜ ᱡᱟᱦᱟᱸ ᱢᱤᱫᱴᱟᱝ ᱞᱤᱥᱴ ᱟᱠᱟᱱᱟ ᱦᱟᱸᱜ, ᱦᱩᱭ ᱟᱠᱟᱱᱟ, ᱟᱫᱚ ᱛᱚᱫᱚᱱᱛᱚ ᱥᱟᱯᱮᱠᱠᱷᱮ ᱠᱤᱱᱛᱩ ᱦᱟᱸᱜ ᱮᱨᱮᱥᱴ ᱛᱮᱞᱮ ᱵᱚᱲᱦᱮᱭᱟ᱾ ᱮᱪᱷᱟᱲᱟ ᱛᱚ ᱟᱞᱮᱭᱟᱜ ᱛᱤ ᱨᱮᱫᱚ ᱦᱟᱸᱜ ᱩᱯᱟᱹᱭ ᱵᱟᱹᱱᱩᱜᱼᱟ᱾ ᱟᱫᱚᱧ ᱢᱮᱛᱟᱭ ᱠᱟᱱᱟ, ᱦᱮᱸ ᱥᱮᱨ, ᱜᱷᱚᱴᱚᱱᱟ ᱢᱟ ᱟᱹᱰᱤ ᱫᱩᱠᱠᱷᱚᱡᱚᱱᱚᱠ ᱦᱩᱭ ᱠᱟᱱᱟ᱾ ᱟᱫᱚ ᱡᱟᱦᱟᱸᱭ ᱜᱮ ᱟᱞᱮ ᱠᱚᱨᱮᱱ ᱵᱟ ᱵᱟᱭᱨᱤ ᱠᱚᱨᱮᱱ ᱡᱟᱦᱟᱸᱭ ᱜᱮᱠᱚ ᱠᱚᱨᱟᱣ ᱟᱠᱟᱫᱼᱟ, ᱢᱤᱴᱷᱩᱱ ᱵᱟᱹᱵᱩ ᱫᱚ ᱦᱟᱸᱜ ᱯᱷᱟᱸᱥᱟᱣ ᱟᱠᱟᱱᱟ ᱚᱨᱤᱡᱤᱱᱟᱞ᱾ ᱛᱚ ᱩᱱᱤ ᱫᱚ ᱠᱤᱱᱛᱩ ᱚᱧᱪᱚᱞ ᱚᱯᱷᱤᱥ ᱨᱟᱹᱯᱩᱫ ᱨᱮᱱᱟᱜ ᱠᱳᱱᱳ ᱢᱟᱱᱚᱥᱤᱠᱚᱛᱟ ᱦᱚᱸ ᱵᱟᱝ ᱛᱟᱦᱮᱸ ᱠᱟᱱ ᱛᱟᱭᱟ, ᱵᱟ ᱩᱱ ᱦᱤᱞᱳᱜ ᱡᱟᱦᱟᱸ ᱚᱯᱷᱤᱥ ᱥᱤᱥᱤᱴᱤᱵᱷᱤ ᱠᱮᱢᱮᱨᱟ ᱠᱚ ᱧᱮᱞ ᱞᱮᱠᱷᱟᱱ ᱜᱮ ᱵᱩᱡᱷᱟᱹᱣ ᱫᱟᱲᱮᱭᱟᱜᱼᱟ᱾ ᱢᱤᱴᱷᱩᱱ ᱟᱹᱰᱤ ᱫᱮᱨᱤ ᱛᱮ ᱦᱮᱡ ᱠᱟᱛᱮ ᱨᱮᱦᱚᱸ ᱠᱤᱱᱛᱩ ᱩᱫᱽᱫᱷᱟᱨᱚᱜ ᱨᱮᱱᱟᱜ ᱮ ᱨᱤᱠᱟᱹ ᱞᱮᱫᱟ᱾ ᱢᱮᱱᱠᱷᱟᱱ ᱩᱱ ᱫᱚ ᱟᱹᱰᱤ ᱜᱟᱱ ᱜᱮ ᱫᱮᱨᱤ ᱠᱟᱱᱟ᱾ ᱟᱫᱚ ᱱᱚᱣᱟ ᱞᱟᱹᱭ ᱜᱟᱱᱚᱜᱼᱟ ᱡᱮ ᱩᱱᱤ ᱨᱟᱹᱯᱩᱫ ᱞᱮᱠᱟᱱᱟᱜ ᱫᱚ ᱠᱤᱱᱛᱩ ᱢᱟᱱᱚᱥᱤᱠᱚᱛᱟ ᱫᱚ ᱦᱟᱸᱜ ᱵᱟᱝ ᱛᱟᱦᱮᱸ ᱠᱟᱱ ᱛᱟᱭᱟ᱾ ᱦᱮᱸ ᱥᱮ? ᱟᱫᱚ ᱦᱚᱸᱜᱼᱚ ᱱᱚᱝᱠᱟ ᱜᱮᱞᱮ ᱨᱚᱯᱚᱲᱚᱜ ᱠᱟᱱᱟ᱾ ᱟᱫᱚ ᱞᱟᱹᱭᱫᱟᱭ, ᱜᱟᱯᱟ ᱠᱷᱚᱱ ᱠᱚ ᱟᱬᱜᱚᱱ ᱠᱟᱱᱟ, ᱤᱧᱟᱹᱜ ᱢᱟ 48 ᱠᱷᱚᱱᱟᱜ ᱵᱟᱹᱭ ᱵᱟᱹᱭᱛᱮ ᱥᱚᱢᱚᱭ ᱠᱚᱢ ᱦᱤᱡᱩᱜ ᱠᱟᱱᱟ᱾ ᱛᱚ ᱪᱮᱫ ᱪᱤᱠᱟᱹ ᱜᱟᱱᱚᱜ ᱠᱟᱱᱟ ᱫᱮᱠᱷᱟ ᱡᱟᱠ᱾ ᱵᱟᱝᱠᱷᱟᱱ ᱫᱚ ᱦᱟᱸᱜ ᱟᱯᱟᱛᱚᱛᱚ ᱢᱤᱫ ᱵᱟᱨ ᱦᱚᱲ ᱨᱮᱦᱚᱸ ᱥᱟᱵ ᱛᱮ ᱦᱩᱭᱩᱜ ᱛᱟᱞᱮᱭᱟ᱾ ᱟᱫᱚᱧ ᱢᱮᱛᱟᱭ ᱠᱟᱱᱟ, ᱥᱮᱨ, ᱱᱩᱠᱩ ᱫᱚ ᱪᱮᱫ ᱠᱚ ᱵᱟᱲᱟᱭᱟ? ᱟᱨ ᱡᱟᱭᱦᱳᱠ ᱦᱟᱸᱜ ᱦᱮᱡ ᱟᱠᱟᱱᱟ ᱠᱚ ᱱᱚᱝᱠᱟ᱾ ᱟᱨ ᱡᱟᱦᱟᱸᱭ ᱠᱚ ᱰᱟᱭᱨᱮᱠᱴᱞᱤ ᱥᱤᱥᱤᱴᱤᱵᱷᱤ ᱨᱮᱠᱚ ᱧᱮᱞᱚᱜ ᱠᱟᱱᱟ, ᱨᱟᱹᱯᱩᱫ ᱮᱫᱟ ᱠᱚ, ᱦᱮᱸ, ᱟᱢ ᱫᱚ ᱩᱱᱠᱩ ᱴᱟᱨᱜᱮᱴ ᱫᱟᱲᱮᱭᱟᱠᱚ᱾ ᱦᱮᱱᱚᱥᱛᱟ ᱠᱚ ᱛᱤᱧᱟ᱾ ᱟᱫᱚ ᱱᱚᱜᱼᱚ ᱱᱚᱝᱠᱟ ᱨᱚᱯᱚᱲᱚᱜ ᱠᱟᱱᱟᱞᱤᱧ᱾ ᱟᱨ ᱟᱫᱚ ᱡᱷᱚᱛᱚ ᱜᱮᱞᱮ ᱟᱸᱡᱚᱢᱟ, ᱴᱳᱴᱟᱞ ᱜᱮᱞᱮ ᱟᱸᱡᱚᱢᱟ᱾ ᱟᱫᱚ ᱟᱸᱡᱚᱢ ᱠᱟᱛᱮ ᱠᱟᱴᱟᱣ ᱦᱩᱭᱱᱟ᱾ ᱠᱟᱴᱟᱣ ᱠᱟᱛᱮ ᱟᱫᱚ ᱪᱟᱵᱟᱭᱮᱱ ᱛᱮ ᱟᱫᱚ ᱢᱤᱴᱷᱩᱱ ᱢᱮᱛᱟᱭ ᱠᱟᱱᱟ, "ᱚᱱᱟ ᱠᱟᱛᱷᱟ ᱫᱚ ᱞᱩᱛᱩᱨ ᱟᱞᱚᱢ ᱮᱢᱟ᱾" ᱟᱫᱚ ᱢᱤᱴᱷᱩᱱ ᱠᱷᱩᱵ ᱜᱟᱹᱦᱤᱨ ᱥᱮᱫ ᱚᱱᱟ ᱠᱟᱛᱷᱟᱭ ᱟᱸᱡᱚᱢᱮᱫ ᱛᱟᱦᱮᱸᱫ᱾ ᱟᱫᱚ ᱢᱤᱴᱷᱩᱱᱤᱧ ᱢᱮᱛᱟᱭ ᱠᱟᱱᱟ, "ᱪᱮᱫ ᱦᱚᱸ ᱟᱞᱚᱢ ᱩᱭᱦᱟᱹᱨ, ᱟᱨ ᱥᱟᱺᱜᱤᱧ ᱦᱟᱸᱜ ᱪᱟᱞᱟᱣ ᱦᱟᱛᱟᱲᱚᱜ ᱢᱮ, ᱟᱨ ᱟᱯᱟᱛᱚᱛᱚ ᱟᱞᱮ ᱩᱠᱤᱞ ᱠᱚ ᱥᱟᱶ ᱯᱚᱨᱟᱢᱚᱨᱥᱚ ᱠᱟᱛᱮ ᱟᱨ ᱪᱮᱫ ᱠᱚ ᱞᱟᱹᱞᱟᱹᱭ ᱠᱟᱱᱟ, ᱛᱟᱨᱯᱚᱨᱮ ᱵᱟᱝᱠᱷᱟᱱ ᱦᱟᱸᱜ ᱡᱟᱦᱟᱸ ᱜᱮᱵᱚᱱ ᱩᱭᱦᱟᱹᱨᱟ᱾" ᱟᱫᱚ ᱚᱱᱠᱟ ᱜᱮ ᱞᱟᱹᱭᱫᱟᱭ, "ᱤᱧ ᱢᱟ ᱦᱟᱸᱜ ᱡᱩᱫᱤᱧ ᱪᱟᱞᱟᱜᱼᱟ, ᱛᱟᱦᱞᱮ ᱫᱤᱠᱩ ᱠᱚ ᱦᱟᱸᱜ ᱠᱚ ᱦᱚᱨᱚᱵᱚᱨᱚ ᱠᱚᱣᱟ᱾" ᱟᱫᱚᱧ ᱢᱮᱛᱟᱭ ᱠᱟᱱᱟ, "ᱚᱱᱟ ᱫᱚ ᱯᱚᱨᱮᱨ ᱠᱟᱛᱷᱟ, ᱟᱞᱮ ᱦᱟᱸᱜ ᱞᱮ ᱧᱮᱞᱮᱫᱼᱟ ᱪᱮᱫ ᱴᱮᱠᱟᱣ ᱫᱟᱨᱟᱢ ᱟᱞᱮ ᱱᱚᱝᱠᱟ᱾ ᱟᱫᱚ ᱦᱚᱸᱜᱼᱚᱭ ᱡᱮ ᱱᱚᱰᱮ ᱨᱚᱯᱚᱲ ᱦᱩᱭᱩᱜ ᱠᱟᱱ ᱛᱟᱦᱮᱸᱫ, ᱟᱫᱚ ᱦᱚᱸᱜᱼᱚ ᱱᱚᱣᱟ ᱠᱟᱛᱷᱟ ᱟᱡᱟᱜ ᱢᱚᱱᱮ ᱪᱮᱛᱟᱱ ᱨᱮ ᱦᱚᱭᱛᱳ ᱜᱟᱹᱦᱤᱨ ᱥᱟᱺᱦᱤᱡ ᱜᱮ ᱯᱨᱚᱵᱷᱟᱵᱽ ᱫᱚ ᱜᱤᱰᱤ ᱞᱮᱫᱟᱭ, ᱡᱟᱦᱟᱸ ᱫᱚ ᱟᱞᱮ ᱫᱚ ᱵᱟᱞᱮ ᱵᱟᱲᱟᱭᱟ᱾ ᱟᱫᱚ ᱱᱚᱰᱮ ᱠᱷᱚᱱ ᱜᱮ ᱟᱫᱚ ᱫᱟᱠᱟ ᱫᱮᱭᱟ, ᱛᱟᱦᱞᱮ ᱵᱷᱟᱜᱽᱱᱟ ᱵᱚ ᱡᱚᱢ ᱡᱚᱢ ᱠᱟᱛᱮ ᱟᱯᱟᱛᱚᱛᱚ ᱛᱟᱦᱮᱸ ᱦᱟᱛᱟᱲᱚᱜ ᱛᱟᱵᱚᱱ ᱢᱮ᱾ ᱟᱯᱟᱛᱚᱛᱚ ᱦᱚᱸᱜᱼᱚᱭ ᱯᱩᱡᱟᱹ ᱠᱚᱴᱟ ᱫᱤᱱ ᱠᱳᱨᱴ ᱞᱟᱲᱟ ᱛᱟᱦᱮᱱᱟ, ᱟᱞᱮ ᱩᱠᱤᱞ ᱠᱚ ᱥᱟᱞᱟᱜ ᱞᱮ ᱯᱚᱨᱟᱢᱚᱨᱥᱚ ᱜᱚᱫ ᱞᱮᱜᱮ, ᱛᱟᱨᱯᱚᱨᱮ ᱦᱟᱸᱜ ᱧᱮᱞ ᱜᱟᱱᱚᱜᱼᱟ ᱪᱮᱫ ᱪᱤᱠᱟᱹᱜᱼᱟ᱾ ᱟᱫᱚ ᱞᱟᱹᱭᱫᱟᱭ, ᱵᱟᱹᱧ ᱛᱟᱦᱮᱱᱟ, ᱢᱟ ᱟᱫᱚ ᱪᱟᱞᱟᱣ ᱮᱱᱟ ᱠᱤᱱ᱾ ᱛᱟᱨᱯᱚᱨᱮ ᱤᱧ ᱴᱷᱮᱱ ᱫᱚ ᱟᱫᱚ ᱠᱳᱱᱳ ᱱᱤᱭᱩᱡᱽ ᱵᱟᱹᱱᱩᱜ, ᱨᱤᱯᱳᱨᱴ ᱵᱟᱹᱱᱩᱜ᱾ ᱛᱚ ᱯᱚᱨᱚᱵᱚᱨᱛᱤ ᱠᱟᱞᱮ ᱦᱟᱸᱜ ᱩᱱᱠᱩ ᱮᱡᱤᱴᱮᱥᱚᱱ ᱨᱮᱠᱚ ᱟᱬᱜᱚᱱᱟ᱾ ᱟᱫᱚ ᱦᱟᱸᱜ ᱤᱧ ᱢᱚᱱᱮᱭᱟ ᱚᱸᱰᱮ ᱜᱮ ᱛᱤᱧ ᱥᱠᱩᱞ, ᱢᱟᱱᱮ ᱤᱧᱟᱹᱜ ᱥᱠᱩᱞ, ᱟᱫᱚ ᱥᱠᱩᱞ ᱞᱤᱧ ᱪᱟᱞᱟᱜ ᱦᱚᱨᱤᱧ ᱢᱚᱱᱮᱭᱮᱫᱼᱟ ᱛᱮᱦᱮᱧ ᱫᱚ ᱱᱩᱠᱩ ᱯᱟᱹᱴᱤ ᱦᱚᱲ ᱫᱚ ᱦᱟᱸᱜ ᱫᱚᱢᱮ ᱠᱚ ᱜᱷᱮᱨᱟᱣᱟ ᱦᱟᱸᱜ, ᱢᱟᱱᱮ ᱵᱟᱭᱤᱠ ᱜᱮ ᱦᱟᱸᱜ ᱵᱟᱠᱚ ᱯᱟᱨᱚᱢ ᱦᱚᱪᱚᱣᱟᱜᱼᱟ᱾ ᱮᱸᱜᱟᱛᱮ ᱤᱧ ᱦᱚᱸ ᱠᱚ ᱴᱷᱤᱠᱟᱹᱧ ᱜᱮᱭᱟ ᱠᱚ, ᱤᱢᱟᱹᱧᱟ ᱦᱟᱸᱜ ᱦᱚᱭᱛᱚ᱾ ᱩᱭᱦᱟᱹᱨ ᱡᱟ ᱦᱚᱭ ᱜᱷᱮᱨᱟ ᱜᱷᱮᱨᱤᱧᱟ᱾ ᱟᱫᱚᱧ ᱪᱟᱞᱟᱣᱮᱱᱟ, ᱧᱮᱞ ᱠᱚᱣᱟᱹᱧ ᱥᱮᱨᱚᱠᱚᱢᱟᱜ ᱠᱳᱱᱳ ᱤᱭᱟᱹ ᱵᱟᱹᱱᱩᱜ ᱛᱟᱠᱚᱣᱟ, ᱢᱟᱱᱮ ᱟᱱᱫᱳᱞᱚᱱ ᱴᱟᱱᱫᱳᱞᱚᱱ ᱵᱟᱹᱱᱩᱜᱼᱟ᱾ ᱛᱚ ᱥᱠᱩᱞ ᱨᱤᱧ ᱫᱩᱲᱩᱵ ᱟᱠᱟᱱᱟ, ᱟᱫᱚ ᱡᱮ ᱡᱟᱨ ᱥᱠᱩᱞ ᱨᱮ ᱡᱟᱦᱟᱸ ᱠᱞᱟᱥ ᱠᱚ ᱦᱩᱭᱩᱜᱼᱟ, ᱚᱱᱠᱟ ᱜᱮ ᱠᱞᱟᱥ ᱴᱞᱟᱥ ᱦᱟᱛᱟᱣ ᱯᱚᱨᱮ 2ᱴᱟ ᱠᱚᱥᱮᱫ ᱯᱷᱮᱥᱵᱩᱠ ᱤᱧ ᱞᱟᱲᱟᱭᱟ᱾ ᱟᱫᱚ ᱧᱮᱞᱟᱹᱧ ᱱᱩᱠᱩ ᱯᱚᱞᱤᱴᱤᱠᱮᱞ ᱯᱟᱨᱴᱤ ᱡᱟᱦᱟᱸ ᱟᱱᱫᱳᱞᱚᱱ ᱠᱚ ᱣᱤᱛᱷᱰᱨᱚᱭᱮᱫᱼᱟ, ᱩᱱ ᱚᱠᱛᱚ ᱢᱤᱫᱴᱟᱝ ᱠᱚ ᱞᱟᱹᱞᱟᱹᱭ ᱠᱟᱱ ᱛᱟᱦᱮᱸᱫ ᱢᱤᱫᱴᱟᱝ ᱠᱟᱛᱷᱟ, ᱟᱫᱚ ᱚᱱᱮ ᱮᱨᱮᱥᱴ ᱠᱟᱛᱷᱟ᱾ ᱟᱫᱚ ᱤᱧ ᱦᱟᱸᱜ ᱵᱟᱹᱧ ᱵᱩᱡᱷᱟᱹᱣ ᱫᱟᱲᱮᱭᱟᱜ ᱠᱟᱱᱟ, ᱟᱨᱦᱚᱸ ᱠᱞᱟᱥ ᱛᱟᱦᱮᱸ ᱠᱟᱱ ᱛᱤᱧᱟᱹ, ᱟᱫᱚᱧ ᱪᱟᱞᱟᱣ ᱮᱱᱟ᱾ ᱛᱟᱨᱯᱚᱨᱮ ᱫᱚ ᱦᱟᱯᱮ ᱠᱞᱟᱥ ᱠᱷᱚᱱᱤᱧ ᱦᱮᱡ ᱞᱮᱱᱜᱮ, ᱵᱷᱟᱜᱮ ᱴᱷᱤᱠ ᱧᱮᱞ᱾ ᱛᱟᱨᱯᱚᱨᱮ ᱟᱫᱚ ᱠᱞᱟᱥ ᱠᱷᱚᱱ ᱡᱚᱠᱷᱚᱱᱤᱧ ᱨᱩᱣᱟᱹᱲ ᱦᱮᱡ ᱮᱱᱟ, ᱦᱮᱡ ᱠᱟᱛᱮ ᱟᱨᱦᱚᱸ ᱢᱤᱫᱴᱟᱝ ᱥᱳᱥᱟᱞ ᱢᱤᱰᱤᱭᱟ ᱨᱤᱧ ᱧᱮᱞᱟ ᱡᱮ ᱢᱤᱴᱷᱩᱱ ᱵᱟᱹᱵᱩ ᱠᱚ ᱥᱟᱵ ᱟᱠᱟᱫᱮᱭᱟ᱾ ᱟᱫᱚ ᱩᱱ ᱥᱚᱢᱚᱭ ᱜᱮ ᱛᱩᱱᱠᱷᱤ ᱛᱚᱞᱟᱥ ᱤᱧ ᱮᱦᱚᱵ ᱠᱮᱜᱼᱟ᱾ ᱟᱫᱚ ᱦᱟᱸᱜ ᱪᱤᱠᱟᱹᱛᱮ ᱥᱟᱵ ᱟᱠᱟᱫᱮᱭᱟ ᱠᱚ, ᱪᱮᱫ ᱞᱮᱠᱟ ᱵᱮᱯᱟᱨ, ᱚᱱᱟ ᱦᱚᱸ ᱵᱟᱝ ᱵᱟᱲᱟᱭ ᱛᱟᱦᱮᱸ ᱠᱟᱱᱟ᱾ ᱛᱚ ᱯᱚᱨᱚᱵᱚᱨᱛᱤ ᱠᱟᱞᱮ ᱩᱱᱠᱩ ᱟᱨᱚᱧ ᱦᱚᱦᱚᱣᱟᱫ ᱠᱚᱣᱟ ᱡᱮ ᱦᱤᱞᱳᱜ ᱢᱟᱱᱮ ᱮᱨᱮᱥᱴ ᱟᱠᱟᱫᱮᱭᱟ ᱠᱚ, ᱩᱱ ᱦᱤᱞᱳᱜ ᱜᱮ ᱥᱮᱛᱟᱜ ᱥᱠᱩᱞ ᱠᱷᱚᱱ ᱜᱮ ᱨᱩᱣᱟᱹᱲ ᱠᱟᱛᱮ ᱡᱚᱛᱚᱧ ᱠᱚᱢᱤᱴᱤᱧ ᱦᱚᱦᱚᱣᱟᱫ ᱠᱚᱣᱟ᱾ ᱟᱨ ᱢᱤᱴᱷᱩᱱ ᱵᱟᱹᱵᱩᱣᱟᱜ ᱚᱲᱟᱜ ᱥᱮᱫ, ᱢᱟᱱᱮ ᱱᱚᱛᱮ ᱵᱷᱤᱛᱤᱨ ᱜᱮ ᱛᱟᱭᱟ ᱛᱚ, ᱥᱚᱵᱚᱝ ᱠᱷᱚᱱᱟᱜ ᱢᱤᱫ ᱫᱷᱟᱨᱮ ᱜᱮ᱾ ᱦᱮᱸ, ᱦᱮᱸ᱾ ᱟᱫᱚ ᱚᱱᱛᱮ ᱨᱮᱜᱮ ᱦᱚᱦᱚ ᱡᱟᱣᱨᱟ ᱠᱟᱛᱮ ᱡᱚᱛᱚ ᱯᱤᱲ ᱯᱟᱨᱜᱟᱱᱟ ᱡᱚᱛᱚ ᱜᱮᱠᱚ ᱦᱮᱡ ᱮᱱᱟ᱾ ᱟᱫᱚ ᱟᱞᱟᱯ ᱟᱞᱳᱪᱚᱱᱟ ᱦᱩᱭᱩᱜ ᱠᱟᱱ ᱛᱟᱦᱮᱸᱫ᱾ ᱟᱫᱚ ᱩᱱ ᱚᱠᱛᱚ ᱜᱮ ᱟᱡ ᱵᱟᱹᱦᱩ ᱛᱟᱭ, ᱢᱟᱱᱮ ᱮᱨᱟ ᱛᱟᱭ, ᱟᱫᱚ ᱨᱟᱜ ᱵᱟᱲᱟ ᱟᱞᱮ ᱠᱟᱱ ᱛᱟᱦᱮᱸᱫ᱾ ᱦᱮᱸ᱾ ᱟᱫᱚ ᱚᱱᱟᱜᱮ ᱥᱚᱨᱚᱥᱚᱛᱤ ᱢᱟᱹᱭ ᱠᱩᱞᱤᱭᱮ ᱠᱟᱱᱟ ᱡᱮ ᱪᱮᱫ ᱵᱮᱯᱟᱨ, ᱪᱮᱫ ᱞᱮᱠᱟᱛᱮ ᱪᱮᱫ ᱦᱩᱭᱮᱱᱟ? ᱢᱤᱴᱷᱩᱱ ᱫᱚ ᱚᱲᱟᱜ ᱮ ᱦᱮᱡ ᱞᱮᱱᱟ᱾ ᱚᱲᱟᱜ ᱮ ᱦᱮᱡ ᱞᱮᱱᱟ, ᱚᱲᱟᱜ ᱦᱮᱡ ᱠᱟᱛᱮ ᱡᱮᱨᱚᱠᱚᱢ ᱥᱟᱢᱤ ᱥᱛᱨᱤ ᱛᱟᱦᱮᱸ ᱨᱮᱱᱟᱜ ᱠᱟᱛᱷᱟ, ᱠᱤᱪᱷᱩ ᱥᱚᱢᱚᱭ ᱛᱟᱦᱮᱸ ᱠᱟᱱᱟ᱾ ᱛᱟᱨᱯᱚᱨᱮ ᱚᱱᱟ ᱵᱷᱳᱨ ᱥᱮᱫ ᱟᱯᱟᱛᱚᱛᱚ ᱩᱱᱤᱭᱟᱜ ᱳᱥᱤ ᱠᱚ ᱤᱫᱤᱭᱟ, ᱥᱚᱵᱚᱝ ᱳᱥᱤ᱾ ᱯᱷᱳᱱ ᱠᱟᱛᱮ ᱜᱮ ᱩᱱᱠᱩ ᱠᱚ ᱦᱮᱡ ᱮᱱᱟ, ᱟᱨ ᱞᱮ ᱪᱟᱞᱟᱣ ᱮᱱᱟ᱾ ᱚᱨᱛᱷᱟᱛ ᱟᱡ ᱮ ᱟᱛᱛᱚ, ᱢᱟᱱᱮ, ᱥᱚᱢᱚᱨᱯᱚᱱ ᱥᱮ ᱥᱮᱨᱮᱱᱰᱟᱨ ᱵᱚᱱ ᱞᱟᱹᱭᱟ, ᱥᱮᱨᱮᱱᱰᱟᱨ ᱮᱱᱟᱭ᱾ ᱱᱚᱜᱼᱚ ᱱᱚᱣᱟ ᱜᱮ᱾ ᱟᱫᱚ ᱩᱱ ᱚᱠᱛᱚ ᱞᱤᱧ ᱞᱟᱹᱭᱮᱫᱟ, ᱟᱫᱚ ᱦᱟᱸᱜ ᱞᱮ ᱫᱟᱲᱮ ᱠᱟᱜ ᱯᱮᱭᱟ, ᱟᱯᱟᱛᱚᱛᱚ 3 ᱢᱟᱦᱟ ᱜᱟᱱ ᱠᱟᱹᱡ ᱤᱭᱟᱹ ᱛᱟᱦᱮᱸ᱾ ᱛᱚ ᱞᱟᱹᱭᱫᱟᱭ, ᱮᱠᱷᱚᱱ ᱦᱮᱡ ᱛᱮ ᱪᱮᱫ ᱪᱚ ᱪᱤᱠᱟᱹᱭᱮᱱᱟᱭ, ᱟᱫᱚ ᱩᱱᱤ ᱦᱟᱸᱜ ᱟᱡ ᱛᱮᱜᱮ ᱥᱮᱨᱮᱱᱰᱟᱨ ᱮᱱᱟᱭ᱾ ᱟᱫᱚ ᱮᱭ ᱯᱚᱨᱡᱚᱱᱛᱚ ᱜᱮ ᱦᱟᱸᱜ ᱨᱚᱯᱚᱲ᱾ ᱟᱫᱚ ᱚᱱᱟ ᱛᱮᱜᱮᱧ ᱩᱭᱦᱟᱹᱨᱚᱜ ᱠᱟᱱᱟ ᱡᱮ ᱩᱱᱠᱩ ᱦᱟᱸᱜ ᱡᱮ 20-30 ᱡᱚᱱ ᱠᱚ ᱦᱮᱱᱚᱥᱛᱟ ᱠᱚᱣᱟ ᱥᱮ ᱠᱚ ᱮᱨᱮᱥᱴ ᱠᱚᱣᱟ, ᱦᱮᱸ, ᱦᱮᱸ᱾ ᱟᱫᱚ ᱦᱚᱸᱜᱼᱚ ᱱᱚᱣᱟ ᱟᱡᱟᱜ ᱢᱚᱱᱮᱨ ᱢᱚᱫᱽᱫᱷᱮ ᱨᱮ ᱠᱟᱹᱡ ᱛᱟᱞᱟᱝ ᱜᱟᱹᱦᱤᱨ ᱥᱟᱺᱦᱤᱡ ᱜᱮ ᱯᱨᱚᱵᱷᱟᱵᱽ ᱮ ᱜᱤᱰᱤ ᱞᱮᱫᱟᱭ᱾ ᱡᱟᱦᱟᱸ ᱫᱚ ᱢᱤᱫ ᱦᱚᱲ ᱨᱤᱭᱮᱞ ᱦᱤᱨᱳ ᱥᱮ ᱨᱤᱭᱮᱞ ᱞᱤᱰᱟᱨ ᱫᱚ ᱱᱚᱣᱟ ᱜᱮ ᱟᱡᱟᱜ ᱠᱟᱛᱷᱟ ᱵᱟᱝ ᱩᱭᱦᱟᱹᱨ ᱠᱟᱛᱮ ᱫᱤᱥᱩᱣᱟᱹ ᱠᱚᱣᱟᱜ ᱠᱟᱛᱷᱟ ᱜᱮ ᱩᱭᱦᱟᱹᱨᱟᱭ᱾ ᱟᱫᱚ ᱚᱱᱠᱟ ᱞᱮᱠᱟ ᱛᱮᱜᱮ ᱯᱟᱞᱮᱱ ᱟᱡ ᱦᱚᱸ ᱚᱱᱟ ᱰᱤᱥᱤᱥᱚᱱ ᱮ ᱦᱟᱛᱟᱣᱟ᱾ ᱟᱫᱚ ᱱᱚᱜᱼᱚᱭ ᱱᱤᱛᱚᱜ ᱦᱟᱸᱜ ᱞᱮ ᱪᱟᱞᱟᱜ ᱠᱟᱱᱟᱞᱮ, ᱛᱷᱟᱱᱟ ᱨᱮ ᱢᱮᱱᱟᱭᱟ᱾ ᱟᱫᱚ ᱚᱱᱟᱜᱮ ᱦᱟᱸᱜ ᱟᱡ ᱥᱟᱞᱟᱜ ᱠᱟᱹᱴᱤᱡ ᱨᱚᱯᱚᱲᱚᱜ ᱦᱩᱭᱩᱜᱼᱟ ᱡᱮ ᱪᱮᱫ ᱵᱮᱯᱟᱨ, ᱪᱮᱫᱟᱜ ᱮ ᱱᱚᱝᱠᱟ ᱠᱮᱫᱟ᱾ ᱚᱱᱟ ᱫᱟᱨᱟᱭ ᱛᱮᱜᱮ ᱱᱚᱜᱼᱚᱭ ᱞᱤᱧ ᱪᱟᱞᱟᱜ ᱠᱟᱱᱟ ᱚᱱᱛᱮ ᱜᱮ, ᱨᱚᱯᱚᱲᱟᱞᱮ᱾ ᱮᱠᱟᱞ ᱯᱟᱨᱜᱟᱱᱟ, ᱵᱩᱡᱷᱟᱹᱣ ᱮᱱᱟ᱾ ᱮᱱᱠᱷᱟᱱ ᱢᱟ ᱮᱱᱠᱷᱟᱱ ᱢᱩᱪᱟᱹᱫ ᱨᱮ ᱡᱚᱦᱟᱨ᱾ ᱦᱮᱸ, ᱡᱚᱦᱟᱨ ᱜᱮ᱾